ᱡᱚᱛᱚ ᱠᱚ ᱡᱚᱦᱟᱨ᱾ ᱤᱧ ᱫᱚ ᱟᱨ ᱢᱤᱫ ᱫᱷᱟᱣ ᱞᱟᱭᱤᱵᱷ ᱦᱮᱡ ᱮᱱᱟᱹᱧ ᱟᱨ ᱱᱚᱜᱼᱚᱭ ᱱᱤᱛᱚᱝ ᱧᱮᱞᱤᱧ ᱯᱮ, ᱱᱤᱛᱚᱝ ᱫᱚ ᱴᱨᱮᱰᱤᱥᱚᱱᱟᱞ ᱰᱨᱮᱥ ᱨᱮ ᱦᱮᱡ ᱮᱱᱟᱹᱧ᱾ ᱟᱨ ᱱᱚᱜᱼᱚᱭ ᱛᱚᱨᱟ ᱵᱟᱦᱟ ᱦᱚᱸᱧ ᱞᱟᱜᱟᱣ ᱠᱟᱜᱼᱟ᱾ ᱦᱟᱭ ᱜᱟᱭᱤᱥ, ᱟᱨ ᱢᱤᱫ ᱫᱷᱟᱣ ᱥᱟᱹᱜᱩᱱ ᱫᱟᱨᱟᱢ ᱟᱯᱮ ᱡᱚᱛᱚ ᱦᱚᱲᱟᱜ ᱞᱟᱭᱤᱵᱷ ᱨᱮ᱾ ᱮᱱᱟᱝ ᱢᱮᱱ ᱟᱯᱮ ᱛᱟᱦᱮᱸᱫ ᱠᱤ ᱴᱨᱮᱰᱤᱥᱚᱱᱟᱞ ᱰᱨᱮᱥ ᱨᱮ ᱵᱟᱢ ᱦᱮᱡ ᱟᱠᱟᱱᱟ, ᱛᱚ ᱱᱚᱜᱼᱚᱭ ᱤᱧ ᱦᱮᱡ ᱮᱱᱟᱹᱧ ᱴᱨᱮᱰᱤᱥᱚᱱᱟᱞ ᱰᱨᱮᱥ ᱨᱮ᱾ ᱦᱮᱱᱟᱜ ᱯᱮᱭᱟ ᱥᱮ ᱵᱟᱝᱟ ᱡᱟᱦᱟᱸᱭ ᱠᱚ? ᱛᱚ ᱟᱨ ᱟᱹᱰᱤ ᱨᱟᱹᱥᱠᱟᱹ ᱠᱮᱜᱼᱟ ᱞᱮ, ᱟᱹᱰᱤ ᱮᱱᱮᱡ ᱠᱮᱜᱼᱟ ᱞᱮ ᱵᱟᱦᱟ ᱨᱮ, ᱟᱨ ᱵᱟᱦᱟ ᱠᱚ ᱟᱛᱟᱝ ᱟᱹᱜᱩ ᱠᱮᱜᱼᱟ ᱞᱮ ᱟᱨ ᱜᱚᱰ ᱡᱚᱦᱟᱨ ᱮᱱᱟᱞᱮ᱾ ᱟᱨ ᱟᱫᱷᱟ ᱠᱚ ᱛᱮᱦᱮᱧ ᱦᱚᱸ ᱵᱟᱦᱟᱜ ᱠᱟᱱᱟ ᱯᱮ, ᱚᱠᱚᱭ ᱠᱚ ᱟᱯᱮ ᱫᱚ ᱨᱩᱣᱟᱹᱲ ᱦᱮᱡ ᱮᱱᱟ ᱯᱮ ᱪᱮ ᱵᱟᱝᱟ? ᱵᱟᱝ ᱧᱮᱞ ᱥᱟᱱᱟᱭᱮᱫ ᱯᱮᱭᱟ ᱤᱧ ᱠᱮ ᱴᱨᱮᱰᱤᱥᱚᱱᱟᱞ ᱰᱨᱮᱥ ᱨᱮ? ᱦᱮᱞᱳ ᱵᱤᱵᱮᱠ, ᱦᱟᱭ᱾ ᱨᱩᱢᱟ ᱢᱩᱨᱢᱩ, ᱟᱹᱰᱤ ᱟᱹᱰᱤ ᱥᱟᱨᱦᱟᱣ᱾ ᱟᱨ ᱟᱹᱞᱤᱧ ᱫᱚ ᱵᱮᱥ ᱜᱮ ᱦᱮᱱᱟᱜ ᱞᱤᱧᱟ᱾ ᱟᱹᱵᱤᱱ ᱞᱟᱹᱭ ᱵᱤᱱ, ᱟᱹᱵᱤᱱ ᱪᱮᱫ ᱞᱮᱠᱟ ᱢᱮᱱᱟᱜ ᱵᱤᱱᱟ? ᱟᱨ ᱟᱯᱮ ᱥᱮᱫ ᱫᱚ ᱵᱟᱦᱟᱜ ᱠᱟᱱᱟ ᱯᱮ ᱪᱮ ᱵᱟᱝ? ᱵᱟᱦᱟᱜ ᱟᱯᱮ ᱪᱮ ᱵᱟᱝᱟ, ᱯᱮᱦᱞᱮ ᱚᱱᱟ ᱞᱟᱹᱭ ᱵᱤᱱ᱾ ᱟᱨ ᱢᱤᱫᱴᱟᱝ ᱦᱚᱲ ᱥᱟᱶ ᱧᱟᱯᱟᱢ ᱦᱚᱪᱚ ᱟᱯᱮ ᱠᱟᱹᱱᱟᱹᱧ᱾ ᱦᱚᱯᱚᱱ ᱠᱩᱲᱤ, ᱦᱤᱡᱩᱜ ᱢᱮ᱾ Thank you, Vivek. Thank you so much. ᱦᱚᱯᱚᱱ ᱠᱚᱲᱟ, ᱦᱮᱡ ᱞᱮᱱ ᱢᱮ᱾ ᱤᱧ ᱢᱟ ᱢᱮᱛᱟᱫ ᱯᱮᱭᱟᱹᱧ ᱛᱟᱦᱮᱸᱫ, ᱤᱧ ᱫᱚ ᱢᱚᱛᱞᱚᱵ ᱴᱨᱮᱰᱤᱥᱚᱱᱟᱞ ᱰᱨᱮᱥ ᱦᱚᱨᱚᱜᱟᱹᱧ ᱪᱮ, ᱴᱨᱮᱰᱤᱥᱚᱱᱟᱞ ᱥᱟᱹᱲᱤ ᱦᱚᱨᱚᱜᱟᱹᱧ ᱪᱮ, ᱮᱱᱠᱷᱟᱱ ᱫᱚ ᱪᱮᱦᱨᱟ ᱜᱤᱧ ᱧᱮᱞᱚᱜᱼᱟ᱾ ᱥᱟᱹᱨᱤᱜᱮ ᱵᱟᱯᱮ ᱵᱟᱦᱟᱜᱼᱟ ᱟᱯᱮ ᱫᱚ? ᱵᱟᱦᱟᱜ ᱯᱮ, ᱟᱹᱰᱤ ᱨᱟᱹᱥᱠᱟᱹ ᱜᱮ᱾ ᱟᱯᱮ ᱟᱞᱮ ᱥᱮᱫ ᱦᱤᱡᱩᱜ ᱯᱮ ᱡᱟᱦᱟᱸ ᱛᱤᱥ, ᱨᱟᱹᱥᱠᱟᱹ ᱜᱮ᱾ ᱱᱚᱛᱮ ᱫᱚ ᱵᱟᱦᱟᱜ ᱞᱮ, ᱟᱹᱰᱤ ᱪᱮᱦᱨᱟ ᱮᱱᱮᱡ ᱟᱞᱮ᱾ ᱟᱨᱦᱚᱸ ᱜᱟᱯᱟ ᱢᱟ ᱱᱟᱦᱟᱜ ᱫᱩᱯᱩᱞ ᱟᱞᱮ ᱟᱨ ᱥᱮᱸᱫᱽᱨᱟ ᱠᱚ ᱦᱩᱭᱩᱜᱼᱟ ᱱᱟᱦᱟᱜ᱾ Thank you ᱚᱝᱠᱤᱛᱟ ᱢᱩᱨᱢᱩ, ᱟᱹᱰᱤ ᱟᱹᱰᱤ ᱥᱟᱨᱦᱟᱣ᱾ ᱦᱮᱞᱳ ᱦᱮᱢᱚᱱᱛᱚ ᱦᱮᱢᱵᱨᱚᱢ, ᱫᱟᱫᱟ ᱟᱹᱵᱤᱱᱟᱹᱧ? ᱴᱷᱤᱠ ᱜᱮᱭᱟ, ᱫᱟᱫᱟ ᱜᱮ, ᱦᱮᱸ ᱪᱮ? ᱦᱚᱯᱚᱱ ᱠᱚᱲᱟ, ᱦᱮᱡ ᱞᱮᱱ ᱢᱮ᱾ ᱟᱫᱚ ᱮᱱᱮᱡ ᱠᱷᱚᱱ ᱦᱮᱡ ᱠᱟᱛᱮᱫ ᱞᱮᱴᱚ ᱠᱚᱞᱮ ᱡᱚᱢ ᱵᱟᱲᱟ ᱠᱮᱜᱼᱟ᱾ ᱴᱷᱤᱠ ᱜᱮᱭᱟ᱾ ᱟᱨ ᱱᱩᱭ ᱴᱷᱤᱠᱟᱹᱭ ᱠᱟᱱᱟ ᱯᱮ, ᱡᱟᱦᱟᱸᱭ ᱯᱨᱚᱛᱷᱚᱢ ᱫᱷᱟᱣ ᱞᱟᱭᱤᱵᱷ ᱦᱮᱡ ᱞᱮᱱᱟ ᱯᱮ ᱛᱟᱦᱮᱸᱫ, ᱩᱱ ᱡᱚᱦᱚᱜ ᱫᱮᱠᱷᱟᱣᱟᱫ ᱢᱮᱭᱟᱞᱤᱧ ᱛᱟᱦᱮᱸᱫ᱾ ᱱᱩᱭ ᱫᱚ ᱜᱚᱫ ᱦᱟᱛᱟᱣ ᱠᱟᱫᱮᱭᱟᱞᱮ, ᱱᱩᱭ ᱫᱚ ᱤᱧ ᱜᱚᱫ ᱦᱟᱛᱟᱣ ᱵᱚᱭᱦᱟ ᱠᱟᱱᱟᱭ᱾ ᱢᱟᱱᱮ ᱱᱟᱦᱟᱜ ᱱᱩᱭ ᱫᱚ ᱤᱧ ᱠᱟᱠᱟ ᱦᱚᱯᱚᱱ ᱠᱟᱱᱟᱭ, ᱦᱮᱸ ᱪᱮ? ᱮᱱᱠᱷᱟᱱ ᱫᱚ ᱦᱩᱰᱤᱧ ᱦᱩᱰᱤᱧ ᱨᱮ ᱟᱭᱳ ᱥᱟᱶ ᱜᱮ ᱛᱟᱦᱮᱱᱟᱭ ᱛᱟᱦᱮᱸᱫ, ᱮᱱᱠᱷᱟᱱ ᱱᱤᱛᱚᱝ ᱫᱷᱟᱹᱵᱤᱡ ᱟᱭᱳ ᱥᱟᱶ ᱜᱮ ᱦᱮᱱᱟᱭᱟ, ᱚᱱᱟ ᱪᱤᱠᱟᱹ ᱟᱞᱮ ᱦᱟᱛᱟᱣ ᱠᱮᱫᱮᱭᱟᱞᱮ᱾ ᱟᱨ ᱤᱧ ᱢᱟ ᱮᱠᱞᱟ ᱜᱤᱭᱟᱹᱧ ᱪᱮ, ᱮᱱᱠᱷᱟᱱ ᱫᱚ ᱱᱩᱭ ᱛᱟᱞᱮ ᱵᱟᱹᱵᱩ᱾ ᱟᱨ ᱟᱸᱡᱚᱢ ᱯᱮ, ᱱᱩᱭᱟᱜ ᱛᱮᱦᱮᱧ ᱵᱟᱨᱛᱷᱰᱮ ᱠᱟᱱᱟ, ᱛᱚ ᱟᱯᱮ ᱱᱩᱭ ᱠᱤ ᱣᱤᱥ ᱫᱟᱲᱮᱭᱟᱭᱟ ᱯᱮ᱾ ᱚ, ᱟᱨᱵᱤᱱ ᱢᱩᱨᱢᱩ, ᱵᱟᱯᱮ ᱵᱟᱦᱟᱜ ᱠᱟᱱᱟ? ᱟᱞᱮ ᱥᱮᱫ ᱫᱚ ᱟᱹᱰᱤ ᱢᱚᱥᱛ᱾ ᱦᱮᱞᱳ, ᱵᱟᱞᱮ ᱛᱟᱨᱟᱥ ᱯᱨᱚᱰᱟᱠᱥᱚᱱ, ᱦᱮᱞᱳ᱾ Hi, all of you. Happy birthday ᱢᱮᱛᱟᱢ ᱠᱟᱱᱟ ᱠᱚ᱾ Oh, thank you. ᱫᱟᱫᱟ ᱠᱟᱱᱟᱭ᱾ Thank you ᱦᱮᱢᱚᱱᱛ ᱫᱟᱫᱟ, ᱢᱮᱱ ᱢᱮ᱾ Thank you, ᱦᱮᱢᱚᱱᱛ ᱫᱟᱫᱟ᱾ ᱪᱮᱫᱟᱜ, ᱟᱢᱟᱜ ᱠᱟᱹᱢᱤ ᱫᱚ ᱦᱩᱭᱱᱟ, ᱪᱟᱞᱟᱜ ᱢᱮ᱾ ᱪᱟᱞᱟᱣᱮᱱᱟᱭ, ᱪᱟᱞᱟᱣᱮᱱᱟᱭ ᱩᱱᱤ ᱫᱚ ᱵᱮᱥᱤ ᱜᱷᱟᱹᱲᱤᱡ ᱫᱚ᱾ ᱩᱱᱤ ᱫᱚ ᱯᱟᱵᱡᱤ ᱠᱷᱮᱞ ᱠᱟᱱᱟᱭ, ᱯᱟᱵᱡᱤ ᱠᱷᱮᱞ ᱨᱮᱜᱮ ᱚᱱᱟ ᱛᱤᱱᱟᱹᱜ ᱮᱠᱫᱚᱢ ᱯᱚᱡᱽ ᱟᱠᱟᱫ ᱥᱮ ᱪᱤᱠᱟᱹᱛᱮ ᱦᱮᱡ ᱜᱚᱫ ᱞᱮᱱᱟᱭ ᱛᱟᱦᱮᱸᱫ᱾ Thank you, Mama Ganesha. Thank you so much. ᱟᱨ ᱡᱟᱦᱟᱸ ᱛᱤᱱᱟᱹᱜ ᱦᱚᱲ ᱦᱮᱡ ᱟᱠᱟᱱᱟ ᱯᱮ, ᱞᱟᱭᱤᱠ ᱛᱟᱨᱟ ᱠᱟᱜ ᱯᱮ, ᱤᱧ ᱪᱮᱦᱨᱟ ᱧᱮᱞᱚᱜ ᱠᱟᱹᱱᱟᱹᱧ ᱥᱮ, ᱚᱱᱟ ᱞᱟᱹᱜᱤᱫ ᱞᱟᱭᱤᱠ ᱠᱟᱜ ᱯᱮ᱾ ᱟᱨ ᱱᱤᱛᱚᱝ ᱫᱚ ᱵᱮᱥᱤ ᱜᱷᱟᱹᱲᱤᱡ ᱫᱚ ᱵᱟᱵᱚᱱ ᱜᱟᱞᱢᱟᱨᱟᱣᱟ, ᱦᱮᱸ ᱪᱮ? 8 ᱥᱟᱰᱮ ᱠᱟᱱᱟ, ᱱᱟᱜᱤᱱ ᱱᱟᱜ ᱤᱧ ᱧᱮᱞᱟ᱾ ᱦᱳᱭ, ᱛᱚ ᱪᱮᱫ ᱤᱧ ᱢᱮᱱᱮᱫ ᱛᱟᱦᱮᱱ? ᱦᱳᱭ, ᱟᱞᱮ ᱵᱟᱦᱟ ᱮᱱᱮᱡ ᱠᱷᱚᱱ ᱦᱮᱡ ᱮᱱᱟᱞᱮ ᱟᱨ ᱱᱤᱛᱚᱝ ᱫᱚ ᱞᱮᱴᱚ ᱠᱚ ᱡᱚᱢ ᱵᱟᱲᱟ ᱠᱮᱜᱼᱟ ᱞᱮ᱾ ᱟᱨ ᱦᱚᱯᱚᱱ ᱠᱚᱲᱟ ᱦᱟᱜ ᱵᱟᱨᱛᱷᱰᱮ, ᱦᱚᱯᱚᱱ ᱠᱚᱲᱟ ᱱᱟᱦᱟᱜ ᱢᱮᱛᱟᱭᱟᱞᱮ, ᱱᱩᱭ ᱠᱟᱡᱮᱱ ᱠᱟᱱᱟᱭ ᱮᱠᱪᱩᱭᱮᱞᱤ ᱫᱚ᱾ ᱟᱨ ᱩᱱᱤᱭᱟᱜ ᱵᱟᱨᱛᱷᱰᱮ ᱠᱚ ᱠᱟᱹᱡ, ᱵᱟᱨᱛᱷᱰᱮ ᱢᱟᱱᱮ ᱪᱮᱫ, ᱠᱮᱠ ᱜᱮ ᱦᱩᱭᱱᱟ᱾ ᱜᱤᱫᱽᱨᱟᱹ ᱫᱚ ᱵᱟᱢ ᱵᱩᱡᱷᱟᱹᱣ ᱫᱟᱲᱮᱭᱟᱭᱟ ᱥᱮ, ᱦᱚᱯᱚᱱ ᱦᱚᱯᱚᱱ ᱜᱮ ᱩᱱᱤ ᱫᱚ᱾ ᱥᱠᱩᱞ ᱨᱮ ᱵᱟᱨᱛᱷᱰᱮ, ᱵᱟᱨᱛᱷᱰᱮ ᱟᱠᱚ, ᱮᱱᱠᱷᱟᱱ ᱫᱚ ᱵᱟᱥ ᱠᱮᱠ ᱜᱮ ᱜᱮᱫ ᱠᱮᱜᱼᱟ ᱞᱮ᱾ ᱟᱨ ᱠᱮᱠ ᱠᱚ ᱡᱚᱢ ᱵᱟᱲᱟ ᱠᱮᱜᱼᱟ ᱞᱮ, ᱞᱮᱴᱚ ᱠᱚ ᱡᱚᱢ ᱵᱟᱲᱟ ᱠᱮᱜᱼᱟ ᱞᱮ᱾ ᱟᱨ ᱱᱤᱛᱚᱝ ᱫᱚ ᱱᱟᱦᱟᱜ ᱴᱤᱵᱷᱤ ᱧᱮᱞ ᱧᱚᱜᱟᱞᱮ, ᱤᱱᱟᱹ ᱛᱟᱨᱯᱚᱨᱮ ᱫᱟᱠᱟ ᱞᱮ ᱡᱚᱢᱟ, ᱤᱱᱟᱹ ᱛᱟᱨᱯᱚᱨᱮ ᱡᱟᱹᱯᱤᱫᱟᱞᱮ᱾ ᱥᱟᱥᱛᱨᱤ ᱢᱩᱨᱢᱩ, ᱟᱞᱮ ᱫᱚ ᱡᱟᱢᱥᱮᱫᱽᱯᱩᱨ ᱠᱟᱱᱟ, ᱴᱟᱴᱟ ᱡᱟᱢᱥᱮᱫᱽᱯᱩᱨ, ᱡᱷᱟᱲᱠᱷᱚᱸᱰ ᱨᱮ᱾ ᱱᱟᱜᱤᱱ ᱮᱦᱚᱵ ᱮᱱᱟ᱾ Thank you, Gopal ᱢᱟᱹᱡᱷᱤ᱾ ᱟᱨ ᱪᱮᱫ ᱵᱚᱱ ᱢᱮᱱᱟ? ᱵᱟᱦᱟ ᱨᱮ ᱟᱨ ᱪᱮᱫ ᱦᱩᱭᱩᱜᱼᱟ? ᱵᱟᱥ, ᱮᱱᱮᱡ ᱵᱟᱲᱟ ᱦᱩᱭᱩᱜᱼᱟ, ᱵᱟᱦᱟ ᱠᱚ ᱟᱛᱟᱝ ᱟᱹᱜᱩᱭ ᱢᱮ, ᱜᱚᱰ ᱡᱚᱦᱟᱨᱚᱜ ᱢᱮ᱾ ᱟᱨ ᱜᱟᱯᱟ ᱱᱟᱦᱟᱜ ᱫᱩᱯᱩᱞ ᱠᱚ ᱦᱩᱭᱩᱜᱼᱟ᱾ ᱟᱨ ᱫᱩᱯᱩᱞ ᱫᱚ ᱱᱟᱦᱟᱜ ᱩᱱᱠᱩ ᱜᱮ ᱡᱟᱦᱟᱸᱭ ᱜᱟᱱᱚᱜ ᱦᱚᱲ ᱦᱮᱱᱟᱜ ᱠᱚᱣᱟ, ᱡᱮᱭᱥᱮ ᱦᱩᱱᱟᱹᱝ ᱤᱧ ᱦᱩᱱᱟᱹᱝ, ᱮᱱᱠᱷᱟᱱ ᱤᱧ ᱫᱚ ᱚᱠᱚᱭᱤᱧ ᱫᱩᱞ ᱫᱟᱲᱮᱭᱟᱭᱟ? ᱤᱧ ᱫᱚ ᱩᱱᱤᱧ ᱫᱩᱞ ᱫᱟᱲᱮᱭᱟᱭᱟ ᱡᱟᱦᱟᱸᱭᱤᱧ ᱜᱚᱲᱚᱢᱟᱭᱟ, ᱴᱷᱤᱠ ᱜᱮᱭᱟ? ᱜᱚᱲᱚᱢ ᱦᱟᱲᱟᱢ, ᱜᱚᱲᱚᱢ ᱵᱩᱰᱷᱤ, ᱩᱱᱠᱤᱱᱤᱧ ᱫᱩᱞ ᱫᱟᱲᱮᱭᱟᱭ ᱠᱟᱱᱟ, ᱵᱟᱝᱠᱷᱟᱱ ᱛᱮᱧᱟᱝ ᱤᱧ ᱫᱩᱞ ᱫᱟᱲᱮᱭᱟᱭᱟ, ᱵᱟᱝᱠᱷᱟᱱ ᱦᱤᱞᱤᱧ ᱫᱩᱞ ᱫᱟᱲᱮᱭᱟᱭᱟ, ᱵᱟᱝᱠᱷᱟᱱ ᱥᱟᱸᱜᱟᱛ ᱫᱩᱞ ᱫᱟᱲᱮᱭᱟᱭᱟᱹᱧ, ᱦᱮᱸ ᱪᱮ? ᱟᱨ ᱜᱟᱱᱚᱜ ᱦᱚᱲ ᱜᱮᱵᱚᱱ ᱫᱩᱞ ᱠᱚᱣᱟ, ᱡᱟᱦᱟᱸᱭ ᱟᱹᱛᱷᱟᱹᱲᱤ ᱫᱚ ᱵᱟᱵᱚᱱ ᱫᱩᱞ ᱠᱚᱣᱟ, ᱦᱮᱸ ᱥᱮ? ᱤᱱᱠᱟᱹ ᱜᱮ ᱫᱩᱯᱩᱞᱟ ᱠᱚ᱾ ᱟᱫᱚ ᱤᱧ ᱫᱚ ᱦᱩᱭᱱᱟ 7-8 ᱥᱟᱞ ᱜᱟᱱ ᱦᱩᱭᱱᱟ ᱱᱤᱭᱟᱹ ᱫᱩᱯᱩᱞ ᱮᱱᱮᱡ ᱠᱚᱫᱚ ᱵᱟᱹᱜᱤ ᱟᱠᱟᱫ ᱟᱹᱧ᱾ ᱱᱤᱛᱚᱝ ᱫᱚ, ᱱᱮᱛᱟᱨ ᱫᱚ ᱵᱟᱹᱧ ᱫᱩᱯᱩᱞᱟ᱾ ᱱᱮᱛᱟᱨ ᱫᱚ ᱩᱱᱟᱹᱜ ᱫᱚ ᱵᱟᱝᱟ᱾ ᱟᱨ ᱫᱩᱞ ᱠᱚᱢᱮ, ᱟᱨᱚ ᱦᱟᱺᱰᱤ ᱦᱚᱸ ᱮᱢᱟ ᱠᱚᱢᱮ᱾ ᱮᱱᱠᱷᱟᱱ ᱱᱮᱛᱟᱨ ᱫᱚ ᱚᱱᱟ ᱠᱚᱫᱚ ᱪᱟᱵᱟᱭᱮᱱᱟ, ᱵᱮᱥᱤ ᱫᱚ ᱟᱞᱮ ᱫᱚ ᱵᱟᱞᱮ ᱫᱩᱯᱩᱞᱟ᱾ ᱜᱳᱯᱟᱞ ᱢᱟᱹᱡᱷᱤ, ᱱᱤᱛᱚᱝ ᱥᱟᱵᱥᱠᱨᱟᱭᱤᱵ ᱮᱜᱼᱟ ᱵᱤᱱ ᱟᱹᱵᱤᱱ? ᱴᱷᱤᱠ ᱜᱮᱭᱟ᱾ Khelaram, it's not my birthday, it's my cousin's birthday. ᱦᱚᱯᱚᱱ ᱠᱚᱲᱟ, ᱟᱯᱮ ᱦᱚᱯᱚᱱ ᱠᱚᱲᱟ ᱢᱮᱱ ᱫᱟᱲᱮᱭᱟᱭᱟ ᱯᱮ ᱩᱱᱤ ᱜᱮ᱾ ᱩᱱᱤᱭᱟᱜ ᱵᱟᱨᱛᱷᱰᱮ ᱠᱟᱱᱟ ᱛᱟᱭ᱾ ᱟᱨ ᱟᱯᱮ ᱫᱚ ᱪᱮᱫ ᱩᱛᱩ ᱟᱠᱟᱫ ᱯᱮ? ᱟᱨ ᱛᱤᱨᱮ ᱫᱟᱠᱟ ᱯᱮ ᱡᱚᱢᱟ? ᱟᱞᱮ ᱢᱟ ᱛᱮᱦᱮᱧ ᱦᱟᱸᱜ ᱥᱤᱢ ᱡᱤᱞ ᱩᱛᱩ ᱟᱠᱟᱫ ᱞᱮ᱾ ᱟᱵᱚ ᱢᱟ ᱯᱟᱨᱟᱵᱽ ᱯᱩᱱᱟᱹᱭ ᱢᱟ ᱵᱚᱸᱜᱟ, ᱢᱟᱱᱮ ᱛᱷᱟᱯᱟ ᱠᱚᱣᱟ ᱵᱚᱱ ᱪᱮ ᱥᱤᱢ, ᱮᱱᱠᱷᱟᱱ ᱚᱱᱟ ᱥᱤᱢ ᱡᱤᱞ ᱜᱮ ᱱᱟᱦᱟᱜ ᱩᱛᱩ ᱟᱠᱟᱫ ᱞᱮ᱾ ᱮᱱᱠᱷᱟᱱ ᱚᱱᱟ ᱥᱟᱜ ᱜᱮ ᱱᱤᱛᱚᱜ ᱫᱚ ᱫᱟᱠᱟ ᱡᱚᱢ ᱟᱞᱮ᱾ ᱟᱯᱮ ᱢᱮᱱᱮᱫᱼᱟ ᱯᱮ ᱟᱹᱭᱩᱵ ᱵᱮᱲᱟ ᱦᱤᱡᱩᱜ ᱢᱮ ᱫᱤᱫᱤ ᱞᱟᱭᱤᱵᱷ, ᱟᱨ ᱱᱤᱛᱚᱝ ᱟᱹᱭᱩᱵ ᱵᱮᱲᱟᱧ ᱦᱮᱡ ᱮᱱᱟ ᱟᱨ ᱚᱠᱚᱭ ᱦᱚᱸ ᱵᱟᱯᱮ ᱦᱤᱡᱩᱜ ᱠᱟᱱᱟ᱾ ᱟᱯᱮ ᱵᱟᱯᱮ ᱠᱩᱥᱤᱭᱟᱹᱧ ᱠᱟᱱᱟ, ᱵᱟᱭ ᱨᱚᱲ ᱥᱟᱱᱟᱭᱮᱫ ᱯᱮᱭᱟ ᱤᱧ ᱥᱟᱶ? ᱵᱟᱦᱟ ᱮᱱᱮᱡ ᱯᱟᱞᱮ ᱪᱟᱞᱟᱣ ᱠᱟᱱᱟ ᱠᱚ ᱡᱚᱛᱚ ᱦᱚᱲ᱾ ᱤᱧ ᱦᱚᱸ ᱵᱟᱝ ᱜᱟᱱᱚᱜ ᱵᱟᱝ ᱜᱟᱱᱚᱜ ᱫᱤᱱ ᱨᱮᱜᱮ ᱦᱤᱡᱩᱜ ᱟᱹᱧ᱾ ᱮᱱᱟ ᱥᱮᱛᱟᱜ ᱵᱮᱲᱟ ᱦᱚᱸ ᱞᱟᱭᱤᱵᱷ ᱦᱮᱡ ᱞᱮᱱᱟᱹᱧ ᱛᱟᱦᱮᱸᱫ, ᱩᱱ ᱡᱚᱦᱚᱜ ᱦᱚᱸ ᱵᱟᱯᱮ ᱦᱮᱡ ᱞᱮᱱᱟ᱾ ᱟᱨ ᱱᱤᱛᱚᱝ ᱢᱮᱱᱮᱫ ᱟᱹᱧ, ᱱᱤᱛᱚᱝ 8ᱴᱟ ᱥᱟᱰᱮ ᱠᱟᱱᱟ᱾ ᱟᱫᱚ ᱦᱳᱭ, ᱮᱱᱮᱡ ᱠᱚᱠᱚ ᱪᱟᱞᱟᱣ ᱟᱠᱟᱱ ᱠᱷᱟᱱ ᱟᱠᱷᱲᱟ᱾ ᱟᱨ ᱟᱯᱮ ᱡᱟᱦᱟᱱᱟᱜ ᱠᱩᱞᱤ ᱥᱟᱱᱟᱭᱮᱫ ᱯᱮᱭᱟ? ᱦᱳᱭ, ᱪᱟᱹᱞᱩ ᱟᱠᱟᱫ ᱞᱮ᱾ ᱟᱞᱮ ᱚᱲᱟᱜ ᱨᱮᱫᱚ ᱵᱟᱝ ᱜᱮ, ᱵᱟᱦᱨᱮ ᱨᱮ ᱪᱟᱹᱞᱩ ᱟᱠᱟᱱᱟ ᱵᱟᱦᱟ ᱥᱮᱨᱮᱧ᱾ ᱚᱠᱟ ᱞᱮᱠᱟᱛᱤ? ᱥᱮᱨᱮᱧ ᱟᱸᱡᱚᱢ ᱫᱟᱲᱮᱭᱟᱜ ᱠᱟᱱᱟ ᱯᱮ? ᱟᱨ ᱪᱟᱹᱞᱩ ᱟᱠᱟᱫ ᱞᱮ᱾ ᱦᱟᱱᱟ ᱮᱴᱟᱜ ᱠᱩᱞᱦᱤ ᱚᱱᱟ ᱫᱚ, ᱩᱱᱠᱩ ᱫᱚ ᱦᱚᱞᱟ ᱠᱚ ᱵᱟᱦᱟᱭᱮᱱᱟ, ᱩᱱᱠᱩ ᱪᱟᱹᱞᱩ ᱟᱠᱟᱫ ᱠᱚ᱾ ᱟᱨ ᱪᱮᱫ ᱠᱚ ᱜᱟᱞᱢᱟᱨᱟᱣ ᱟᱵᱚᱱ? ᱴᱷᱤᱠ ᱜᱮᱭᱟ, ᱛᱚᱵᱮ ᱤᱱᱟᱹᱜ ᱜᱮᱵᱚᱱ ᱨᱚᱲᱟ᱾ ᱟᱯᱮ ᱦᱚᱸ ᱵᱟᱯᱮ ᱦᱤᱡᱩᱜ ᱠᱟᱱᱟ ᱟᱨ ᱟᱯᱮ ᱪᱮᱫ ᱦᱚᱸ ᱵᱟᱯᱮ ᱠᱩᱞᱤ ᱠᱟᱱᱟ᱾ ᱤᱧ ᱮᱠᱞᱟ ᱜᱮ ᱵᱚᱪᱷᱚᱨ ᱵᱚᱪᱷᱚᱨᱚᱜ ᱠᱟᱹᱱᱟᱹᱧ᱾ ᱞᱟᱭᱤᱵᱷ ᱫᱚ ᱟᱹᱰᱤ ᱵᱳᱨᱤᱝ ᱜᱮᱭᱟ᱾ ᱪᱤᱠᱟᱹ ᱛᱮ ᱟᱯᱮ ᱤᱧ ᱜᱮ ᱧᱮᱞ ᱫᱟᱲᱮᱭᱟᱹᱧᱟ ᱯᱮ ᱟᱨ ᱤᱧ ᱫᱚ ᱟᱯᱮ ᱵᱟᱹᱧ ᱧᱮᱞ ᱫᱟᱲᱮᱭᱟᱯᱮᱭᱟ᱾ ᱦᱳᱭ, ᱡᱷᱟᱹᱞ ᱧᱚᱜ ᱨᱮ ᱥᱟᱰᱮ ᱠᱟᱱᱟ ᱪᱮ, ᱮᱱᱠᱷᱟᱱ ᱠᱚᱢ ᱫᱷᱟᱨᱟ ᱜᱮ ᱟᱸᱡᱚᱢᱚᱜ ᱠᱟᱱᱟ᱾ ᱟᱨ ᱱᱤᱛᱚᱜ ᱟᱞᱮ ᱦᱚᱸᱞᱮ ᱪᱟᱹᱞᱩ ᱞᱟᱜ ᱛᱟᱦᱮᱸᱫ, ᱮᱱᱠᱷᱟᱱ ᱱᱚᱣᱟ ᱞᱟᱭᱤᱵᱷ ᱦᱮᱡ ᱠᱷᱟᱹᱛᱤᱨ ᱛᱮ ᱱᱟᱦᱟᱜ ᱢᱮᱱ ᱟᱠᱟᱫ ᱠᱚᱣᱟᱹᱧ ᱠᱤ ᱦᱟᱯᱮ ᱵᱚᱱᱫ ᱦᱟᱛᱟᱲ ᱯᱮ᱾ ᱟᱞᱮ ᱴᱷᱮᱱ ᱫᱚ ᱪᱟᱹᱞᱩ ᱟᱠᱟᱱᱟ ᱮᱱᱟᱝ ᱥᱮᱛᱟᱜ ᱠᱷᱚᱱ ᱵᱟᱦᱟ ᱥᱮᱨᱮᱧ᱾ ᱟᱨ ᱵᱟᱦᱟ ᱨᱮ ᱪᱮ ᱮᱱᱮᱡ ᱟᱞᱮ, ᱮᱱᱮᱡ ᱟᱞᱮ, ᱮᱱᱮᱡ ᱟᱞᱮ, ᱦᱮᱸ ᱥᱮ, ᱮᱱᱠᱷᱟᱱ ᱫᱚ ᱵᱞᱚᱜ ᱥᱩᱴ ᱵᱟᱠᱷᱨᱟ ᱚᱠᱚᱭ ᱦᱚᱸ ᱵᱟᱹᱱᱩᱜ ᱠᱚᱣᱟ, ᱮᱱᱠᱷᱟᱱ ᱫᱚ ᱡᱩᱫᱤ ᱪᱚ ᱵᱞᱚᱜ ᱫᱚ ᱱᱟᱦᱟᱜ ᱪᱮᱫ ᱞᱮᱠᱟ ᱦᱤᱡᱩᱜᱼᱟ, ᱵᱮᱥ ᱴᱷᱤᱠ ᱵᱟᱝ ᱠᱟᱱᱟ᱾ ᱫᱟᱢᱟᱱ ᱥᱚᱨᱮᱱ, ᱟᱹᱵᱤᱱᱟᱜ ᱦᱚᱸ ᱵᱟᱦᱟ ᱥᱟᱹᱜᱩᱱ ᱠᱚᱜ ᱢᱟ᱾ ᱟᱨ ᱦᱮᱡ ᱟᱠᱟᱱ ᱠᱷᱟᱱ ᱯᱮ ᱞᱟᱭᱤᱠ ᱮᱢ ᱛᱟᱨᱟ ᱠᱟᱜ ᱯᱮ᱾ ᱟᱯᱮ ᱫᱚ ᱵᱟᱯᱮ ᱞᱟᱭᱤᱠ ᱠᱟᱜᱼᱟ, ᱞᱟᱭᱤᱠ ᱮᱢ ᱛᱟᱨᱟ ᱠᱟᱜ ᱯᱮ᱾ ᱟᱯᱮ ᱞᱟᱭᱤᱠ ᱮᱢᱚᱜ ᱯᱮ ᱥᱮ, ᱮᱱᱠᱷᱟᱱ ᱟᱞᱮ ᱢᱳᱴᱤᱵᱷᱮᱴᱮᱰ ᱜᱮ ᱯᱷᱤᱞ ᱟᱞᱮ ᱠᱤ ᱦᱚᱸ ᱪᱚᱞᱚ, ᱵᱷᱤᱰᱤᱭᱳ ᱠᱩᱥᱤᱭᱟᱜ ᱠᱟᱱᱟ ᱠᱚ ᱟᱨ ᱱᱚᱝᱠᱟ ᱜᱮ ᱟᱨᱦᱚᱸ ᱵᱮᱥ ᱵᱮᱥ ᱵᱷᱤᱰᱤᱭᱳ ᱵᱚᱱ ᱵᱮᱱᱟᱣᱟ, ᱟᱨᱦᱚᱸ ᱵᱮᱥ ᱵᱮᱥ ᱵᱷᱤᱰᱤᱭᱳ ᱵᱚᱱ ᱥᱩᱴᱟ᱾ ᱟᱨ ᱦᱩᱭᱱᱟ ᱛᱟᱯᱮ ᱠᱩᱞᱤ ᱪᱟᱵᱟᱭᱱᱟ ᱡᱚᱛᱚᱣᱟᱜ? ᱟᱨ ᱢᱤᱫᱴᱟᱝ ᱠᱚᱢᱮᱱᱴ ᱦᱮᱡ ᱞᱮᱱᱟ ᱛᱟᱦᱮᱸᱫ ᱠᱤ, ᱫᱤᱫᱤ, ᱟᱢ ᱵᱟᱦᱟ ᱥᱮᱨᱮᱧ ᱵᱟᱰᱟᱭᱟᱢ ᱥᱮ ᱵᱟᱝᱟ? ᱮᱱᱠᱷᱟᱱ ᱫᱚ ᱚᱱᱮᱥᱴᱞᱤ ᱤᱧ ᱫᱚ ᱵᱟᱦᱟ ᱥᱮᱨᱮᱧ ᱵᱟᱹᱧ ᱵᱟᱰᱟᱭᱟ᱾ ᱚᱯᱷᱠᱳᱨᱥ ᱱᱮᱛᱟᱨ ᱠᱚ ᱠᱩᱲᱤ ᱠᱚ ᱵᱟᱦᱟ ᱥᱮᱨᱮᱧ ᱫᱚ ᱵᱟᱠᱚ ᱜᱟᱱᱟ, ᱵᱟᱹᱠᱤ ᱟᱹᱞᱤᱧ ᱪᱮᱫᱚᱜ ᱟᱹᱞᱤᱧ, ᱟᱹᱞᱤᱧ ᱪᱮᱫᱚᱜ ᱟᱹᱞᱤᱧ᱾ ᱟᱹᱞᱤᱧ ᱜᱚᱲᱚᱢ ᱵᱩᱰᱷᱤ ᱧᱮᱞ ᱠᱟᱛᱮᱫ ᱟᱹᱞᱤᱧ ᱪᱮᱫᱚᱜ ᱟᱹᱞᱤᱧ ᱵᱟᱦᱟ ᱥᱮᱨᱮᱧ᱾ ᱟᱨ ᱠᱟᱞᱚᱢ ᱵᱟᱦᱟ ᱛᱮᱫᱚ ᱥᱮᱨᱮᱧ ᱟᱯᱮᱭᱟᱞᱤᱧ ᱯᱟᱠᱠᱟ᱾ ᱟᱨ ᱮᱱᱮᱡ ᱫᱚ ᱚᱸᱰᱮ ᱥᱟᱵ ᱞᱮᱱᱠᱷᱟᱱ ᱫᱚᱢ ᱜᱟᱱᱚᱜ, ᱢᱚᱛᱞᱚᱵ ᱜᱟᱱ ᱤᱫᱤ ᱜᱮᱭᱟᱢ, ᱦᱮᱸ ᱪᱮ? ᱟᱨ ᱱᱚᱣᱟ ᱢᱟ ᱫᱤᱱ ᱫᱤᱱ ᱢᱟ ᱵᱟᱵᱚᱱ ᱮᱱᱮᱡᱼᱟ ᱥᱮ, ᱮᱱᱠᱷᱟᱱ ᱯᱨᱮᱠᱴᱤᱥ ᱠᱚ ᱪᱷᱩᱴᱟᱹᱣ ᱠᱚᱜᱼᱟ, ᱚᱱᱟ ᱵᱟᱵᱚᱱ ᱜᱟᱱᱟ᱾ ᱟᱫᱚ ᱢᱤᱫ ᱫᱷᱟᱣ ᱚᱸᱰᱮᱢ ᱥᱟᱵ ᱞᱮᱱᱠᱷᱟᱱ ᱫᱚ ᱪᱮᱫᱚᱜ ᱜᱮᱭᱟᱢ᱾ Thank you Sarna girl, ᱟᱢ ᱦᱚᱸ ᱟᱹᱰᱤ ᱪᱮᱦᱨᱟ ᱧᱮᱞᱚᱜ ᱟᱢ᱾ ᱟᱠᱚ ᱫᱚ ᱵᱟᱠᱚ ᱨᱚᱲ ᱠᱟᱜᱼᱟ, ᱢᱮᱥᱮᱡᱽ ᱜᱮ ᱦᱤᱡᱩᱜᱼᱟ, ᱢᱮᱥᱮᱡᱽ ᱜᱮ ᱦᱤᱡᱩᱜᱼᱟ᱾ ᱟᱭᱳ ᱠᱩᱞᱤᱧ ᱠᱟᱱᱟ ᱛᱟᱦᱮᱸᱫ, ᱟᱠᱚ ᱦᱚᱸᱠᱚ ᱨᱚᱲ ᱠᱟᱱᱟ? ᱢᱮᱛᱟᱭ ᱠᱟᱹᱱᱟᱹᱧ, ᱵᱟᱝᱜᱮ, ᱢᱮᱥᱮᱡᱽ ᱦᱤᱡᱩᱜ ᱠᱟᱱᱟ, ᱢᱮᱥᱮᱡᱽ ᱯᱟᱲᱦᱟᱣ ᱠᱟᱛᱮ ᱮᱢᱟ ᱠᱚ ᱠᱟᱹᱱᱟᱹᱧ ᱡᱚᱵᱟᱵ᱾ ᱴᱷᱤᱠ ᱜᱮᱭᱟ, ᱛᱚᱵᱮ ᱤᱱᱠᱟᱹ ᱜᱮ ᱨᱚᱯᱚᱲᱟᱵᱚᱱ᱾ ᱟᱯᱮ ᱦᱚᱸ ᱵᱟᱯᱮ ᱨᱚᱲᱮᱫᱼᱟ ᱪᱮᱫ ᱦᱚᱸ, ᱤᱧ ᱜᱮ ᱵᱟᱲᱟᱝ ᱵᱩᱴᱟᱹᱝ ᱨᱚᱲ ᱤᱫᱤᱭᱮᱫ ᱟᱹᱧ, ᱦᱮᱸ ᱪᱮ? ᱮᱱᱠᱷᱟᱱ ᱫᱚ ᱛᱚᱵᱮ ᱢᱩᱪᱟᱹᱫᱟᱵᱚᱱ ᱪᱮ ᱛᱮᱦᱮᱧ ᱫᱚ? ᱢᱟ ᱛᱚᱵᱮ ᱡᱚᱛᱚ ᱦᱚᱲᱟᱜ ᱵᱟᱦᱟ ᱥᱟᱹᱜᱩᱱ ᱠᱚᱜ ᱢᱟ᱾ ᱟᱨ ᱪᱮᱫ ᱤᱧ ᱢᱮᱱᱟ, ᱟᱨ ᱦᱳᱭ, ᱱᱚᱣᱟ ᱟᱜᱟᱨ ᱤᱧᱟᱹᱜ ᱵᱷᱤᱰᱤᱭᱳᱡᱽ ᱱᱚᱣᱟ ᱵᱟᱝᱠᱷᱟᱱ ᱢᱟᱲᱟᱝ ᱟᱜ ᱵᱷᱤᱰᱤᱭᱳᱡᱽ ᱠᱚ ᱠᱩᱥᱤᱭᱟᱜ ᱯᱮ ᱪᱮ, ᱮᱱᱠᱷᱟᱱ ᱟᱯᱮ ᱤᱧᱟᱹᱜ ᱪᱮᱱᱮᱞ ᱞᱟᱭᱤᱠ ᱯᱮ ᱟᱨ ᱥᱟᱵᱥᱠᱨᱟᱭᱤᱵ ᱛᱟᱨᱟ ᱠᱟᱜ ᱯᱮ ᱪᱮᱱᱮᱞ ᱦᱚᱸ, ᱟᱨ ᱱᱚᱝᱠᱟ ᱜᱮ ᱟᱨᱦᱚᱸ ᱟᱯᱮ ᱞᱟᱹᱜᱤᱫ ᱟᱹᱰᱤ ᱵᱮᱥ ᱵᱮᱥ ᱵᱷᱤᱰᱤᱭᱳ ᱠᱚ ᱟᱹᱜᱩᱭᱟᱹᱧ᱾ ᱟᱨ ᱵᱞᱚᱜᱥ ᱱᱟᱜ ᱱᱤᱛᱚᱝ ᱦᱤᱡᱩᱜᱼᱟ, ᱠᱟᱹᱴᱤᱡ ᱵᱟᱦᱟ ᱤᱱᱡᱚᱭ ᱧᱚᱜ ᱤᱧ ᱦᱟᱸᱜ, ᱦᱮᱸ ᱪᱮ? ᱠᱟᱹᱡ ᱠᱟᱹᱡ ᱛᱮ ᱮᱰᱤᱴᱤᱝ ᱦᱩᱭᱩᱜᱼᱟ ᱱᱟᱦᱟᱜ ᱟᱨ ᱱᱟᱦᱟᱜ ᱟᱯᱞᱳᱰᱟᱹᱧ, ᱴᱷᱤᱠ ᱜᱮᱭᱟ? ᱟᱨ ᱟᱞᱚᱯᱮ ᱦᱤᱲᱤᱧᱟ᱾ ᱮᱦᱮ, ᱥᱤᱱᱟᱹ ᱢᱩᱨᱢᱩ, ᱟᱫᱚᱢ ᱛᱟᱭᱚᱢ ᱮᱱᱟ᱾ ᱵᱟᱦᱟ ᱯᱮ ᱮᱱᱮᱡ ᱜᱮᱭᱟ ᱵᱟᱝ? ᱦᱳᱭ, ᱮᱱᱮᱡ ᱜᱮᱭᱟᱞᱮ ᱵᱟᱦᱟ᱾ ᱵᱟᱦᱟᱜ ᱠᱟᱱᱟ ᱵᱚᱱ, ᱵᱟᱦᱟ ᱨᱮᱢᱟ ᱮᱱᱮᱡ ᱢᱟ ᱦᱩᱭᱩᱜ ᱜᱮᱭᱟ᱾ ᱵᱟᱦᱟ ᱟᱛᱟᱝ ᱠᱟᱛᱮᱫ, ᱵᱟᱦᱟ ᱟᱛᱟᱝ ᱢᱟᱲᱟᱝ ᱚᱸᱰᱮ ᱡᱟᱦᱮᱨ ᱨᱮ ᱯᱮ ᱫᱷᱟᱣ ᱵᱚᱱ ᱟᱹᱪᱩᱨᱚᱜᱼᱟ, ᱟᱨᱦᱚᱸ ᱱᱟᱭᱠᱮ ᱴᱷᱮᱱ, ᱱᱟᱭᱠᱮ ᱚᱲᱟᱜ ᱨᱮ ᱯᱮ ᱫᱷᱟᱣ ᱵᱚᱱ ᱟᱹᱪᱩᱨᱚᱜᱼᱟ, ᱜᱚᱥᱟᱲᱮ ᱨᱮ ᱯᱮ ᱫᱷᱟᱣ ᱵᱚᱱ ᱟᱹᱪᱩᱨᱚᱜᱼᱟ, ᱟᱨ ᱟᱠᱷᱲᱟ ᱨᱮᱦᱚᱸ ᱠᱚ ᱮᱱᱮᱡ ᱧᱚᱜᱟ᱾ ᱫᱟᱠᱟ ᱱᱤᱛᱚᱝ ᱡᱚᱢᱟᱞᱮ ᱱᱟᱦᱟᱜ, ᱥᱟᱥᱛᱨᱤ, ᱱᱤᱛᱚᱝ ᱡᱚᱢᱟ ᱱᱟᱦᱟᱜ ᱞᱮ ᱫᱟᱠᱟ᱾ ᱟᱹᱣᱨᱤ ᱥᱟᱰᱮᱭᱟ, 8ᱴᱟ ᱜᱮ ᱥᱟᱰᱮ ᱠᱟᱱᱟ᱾ ᱞᱮᱴᱚ ᱠᱚᱞᱮ ᱡᱚᱢ ᱟᱠᱟᱫᱼᱟ ᱪᱮ ᱱᱤᱛᱚᱝ ᱜᱮ, ᱮᱱᱮᱡ ᱠᱷᱚᱱ ᱦᱮᱡ ᱠᱟᱛᱮ, ᱮᱱᱠᱷᱟᱱ ᱫᱚ ᱦᱟᱯᱮ ᱠᱟᱹᱴᱤᱡ ᱜᱷᱟᱹᱲᱤᱡ ᱧᱚᱜᱚᱜᱼᱟ ᱱᱟᱦᱟᱜ ᱫᱟᱠᱟ ᱡᱚᱢ ᱨᱮᱫᱚ᱾ ᱟᱨ ᱡᱤᱞ ᱩᱛᱩ ᱟᱠᱟᱫ ᱞᱮ ᱟᱞᱮ ᱫᱚ, ᱥᱤᱢ ᱡᱤᱞ᱾ ᱵᱳᱨ ᱮᱫ ᱯᱮᱭᱟᱹᱧ ᱪᱮ? Thank you, ᱥᱤᱱᱳ᱾ ᱟᱨ ᱟᱯᱮ ᱥᱮᱫ ᱪᱮᱫ ᱞᱮᱠᱟ ᱵᱟᱦᱟᱜ ᱟᱠᱚ, ᱟᱯᱮ ᱚᱱᱟ ᱦᱚᱸ ᱞᱟᱹᱭᱟᱹᱧ ᱯᱮ᱾ ᱟᱯᱮ ᱥᱮᱫ ᱮᱱᱮᱡ ᱟᱠᱚ ᱪᱮ ᱵᱟᱝᱟ ᱵᱟᱦᱟ ᱨᱮ? Thank you, ᱡᱟᱢᱵᱤ ᱥᱚᱨᱮᱱ᱾ ᱡᱟᱢᱵᱤ, ᱥᱟᱹᱦᱤ ᱜᱮ ᱯᱨᱚᱱᱟᱣᱩᱱᱥ ᱤᱧ ᱪᱮ? ᱡᱟᱢᱵᱤ ᱥᱚᱨᱮᱱ᱾ ᱟᱨ ᱢᱤᱫᱴᱟᱝ ᱞᱟᱹᱭ ᱯᱮᱭᱟᱹᱧ ᱠᱟᱛᱷᱟ, ᱴᱷᱤᱠ ᱜᱮᱭᱟ? ᱱᱚᱣᱟ ᱡᱮᱠᱮᱴ ᱧᱮᱞᱮᱫᱼᱟ ᱯᱮ ᱥᱮ? ᱱᱚᱣᱟ ᱡᱮᱠᱮᱴ ᱫᱚ ᱟᱯᱤᱡ ᱯᱷᱮᱵᱟᱨᱮᱴ ᱞᱩᱠᱷᱤ ᱫᱤᱭᱟᱜ ᱠᱟᱱᱟ, ᱟᱨ ᱩᱱᱤ ᱫᱚ ᱵᱟᱭ ᱵᱟᱰᱟᱭᱟ ᱠᱤ ᱱᱚᱣᱟ ᱡᱮᱠᱮᱴ ᱤᱧ ᱟᱹᱜᱩ ᱟᱠᱟᱫᱼᱟ, ᱪᱤᱠᱟᱹᱛᱮ ᱠᱤ ᱟᱡ ᱡᱮᱠᱮᱴ ᱮ ᱫᱚᱦᱚ ᱞᱟᱜ ᱛᱟᱦᱮᱸᱫ ᱟᱡᱟᱜ, ᱟᱨ ᱛᱟᱭᱱᱚᱢ ᱤᱧ ᱟᱹᱜᱩ ᱠᱮᱜᱼᱟ᱾ ᱟᱨ ᱩᱱᱤ ᱫᱚ ᱵᱟᱰᱟᱭ ᱜᱮ ᱵᱟᱝᱟ᱾ ᱢᱤᱫ ᱫᱤᱱ ᱠᱚᱞ ᱠᱟᱛᱮ ᱢᱤᱛᱟᱹᱧ ᱠᱟᱱᱟ, "ᱡᱮᱠᱮᱴ ᱮᱢ ᱧᱮᱞ ᱟᱠᱟᱫᱼᱟ? ᱚᱠᱟᱨᱤᱧ ᱫᱚᱦᱚ ᱟᱠᱟᱫᱼᱟ?" ᱟᱫᱚ ᱵᱟᱹᱧ ᱞᱟᱹᱭᱟᱭ ᱠᱟᱱᱟ ᱠᱤ ᱡᱮᱠᱮᱴ ᱤᱧᱤᱧ ᱟᱹᱜᱩ ᱟᱠᱟᱫᱼᱟ᱾ ᱱᱤᱛᱚᱝ ᱱᱟᱜ ᱞᱟᱭᱤᱵᱷ ᱧᱮᱞᱤᱧᱟᱭ ᱥᱮ, ᱮᱱᱠᱷᱟᱱ ᱫᱚ ᱢᱤᱛᱟᱹᱧᱟᱭ, "ᱟᱢᱮᱢ ᱤᱫᱤ ᱟᱠᱟᱫᱼᱟ ᱡᱮᱠᱮᱴ ᱛᱟᱹᱧ, ᱟᱨ ᱤᱧ ᱫᱚ ᱜᱚᱴᱟᱧ ᱧᱟᱢ ᱵᱟᱲᱟᱭᱮᱫᱼᱟ᱾" ᱦᱟᱭ ᱥᱚᱱᱟᱛᱚᱱ, ᱡᱚᱦᱟᱨ ᱜᱮ᱾ ᱵᱤᱢᱞᱟ ᱢᱩᱨᱢᱩ, ᱡᱚᱦᱟᱨ ᱜᱮ᱾ ᱟᱨ ᱢᱤᱫᱴᱟᱝ ᱡᱤᱱᱤᱥ ᱤᱧ ᱧᱮᱞ ᱟᱹᱵᱤᱱ ᱠᱟᱱᱟ, ᱦᱮᱸ ᱪᱮ? ᱫᱮᱠᱷᱟᱣ ᱟᱯᱮ ᱠᱟᱹᱱᱟᱹᱧ᱾ ᱱᱚᱛᱮ ᱫᱩᱲᱩᱵ ᱠᱟᱛᱮ ᱤᱧ ᱠᱤᱱ ᱠᱚᱭᱚᱜ ᱟᱠᱟᱫᱤᱧᱟ, ᱧᱮᱞ ᱯᱮ ᱞᱟᱭᱤᱵᱷ᱾ ᱥᱟᱹᱲᱤ ᱠᱤᱱ ᱛᱩᱫ ᱜᱚᱫ ᱠᱮᱜᱼᱟ ᱱᱤᱛᱚᱝ ᱜᱮ, ᱟᱹᱰᱤ ᱠᱤᱭᱩᱴ ᱜᱮ ᱧᱮᱞᱚᱜ ᱠᱟᱱᱟ ᱠᱤᱱ ᱛᱟᱦᱮᱸᱫ᱾ Thank you, Sanatan. ᱡᱤᱞ ᱩᱛᱩ ᱟᱞᱮ ᱨᱟᱯᱟᱜ᱾ ᱡᱤᱞ ᱩᱛᱩ ᱫᱚ ᱵᱟᱭ ᱥᱟᱨᱮᱡᱚᱜᱼᱟ᱾ ᱫᱮᱥᱤ ᱡᱤᱞ ᱩᱛᱩ ᱫᱚ ᱵᱟᱭ ᱥᱟᱨᱮᱡᱚᱜᱼᱟ᱾ ᱚᱱᱟ ᱦᱟᱸᱜ ᱨᱟᱥᱮ ᱩᱱᱟᱹᱜ ᱪᱮᱦᱨᱟ ᱥᱤᱵᱤᱞᱟ ᱪᱮ ᱠᱤ ᱟᱢ ᱢᱟᱱᱮ, ᱟᱨ ᱚᱱᱟ ᱦᱟᱸᱜ ᱡᱟᱝ ᱦᱚᱸ ᱟᱵᱚ ᱢᱟ ᱡᱚᱢ ᱠᱟᱜᱼᱟ ᱵᱚᱱ, ᱤᱱᱟᱹᱜ ᱥᱤᱵᱤᱞᱟ ᱪᱮ ᱵᱟᱝ ᱫᱮᱥᱤ ᱩᱛᱩ ᱫᱚ᱾ ᱚᱱᱟ ᱫᱚ ᱵᱟᱭ ᱥᱟᱨᱮᱡᱚᱜᱼᱟ᱾ ᱟᱨ ᱠᱟᱹᱡ ᱛᱮᱦᱮᱧ ᱫᱚ ᱥᱟᱸᱜᱮ ᱧᱚᱜ ᱟᱠᱟᱱᱟᱞᱮ, ᱥᱟᱸᱜᱮ ᱦᱚᱸ᱾ ᱚᱱᱟ ᱫᱤᱥᱚᱢ ᱠᱷᱚᱱ ᱢᱟᱹᱭ ᱛᱮᱠᱚ ᱦᱮᱡ ᱟᱠᱟᱱᱟ ᱠᱚ᱾ ᱵᱟᱦᱟ ᱡᱚᱢ ᱱᱟᱦᱟᱜ, ᱮᱱᱠᱷᱟᱱ ᱫᱚ ᱵᱟᱭ ᱥᱟᱨᱮᱡᱚᱜᱼᱟ, ᱤᱠᱟᱹ ᱠᱟᱹᱧ ᱯᱮ᱾ ᱤᱧ ᱩᱭᱦᱟᱹᱨᱤᱧ ᱡᱟᱦᱟᱸ ᱛᱤᱥ ᱢᱤᱴᱟᱯ ᱤᱧ ᱫᱚᱦᱚᱭᱟ ᱥᱮ, ᱮᱱᱠᱷᱟᱱ ᱟᱞᱮ ᱚᱲᱟᱜ ᱨᱮᱜᱤᱧ ᱫᱚᱦᱚᱭᱟ ᱟᱨ ᱡᱤᱞ ᱩᱛᱩᱧ ᱠᱷᱟᱣᱟ ᱯᱮᱭᱟ, ᱴᱷᱤᱠ ᱜᱮᱭᱟ? ᱩᱱᱠᱤᱱ ᱫᱚ ᱠᱟᱡᱮᱱ ᱠᱟᱱᱟ ᱠᱤᱱ ᱤᱧ ᱨᱤᱱ ᱥᱟᱥᱛᱨᱤ, ᱩᱱᱤ ᱱᱤᱛᱚᱝ ᱵᱟᱹᱵᱩ ᱛᱟᱦᱮᱸ ᱞᱮᱱ ᱫᱚ, ᱧᱮᱞ ᱞᱮᱫᱮᱭᱟ ᱵᱤᱱ ᱪᱮ ᱵᱟᱝᱟ? ᱩᱱᱤ ᱨᱤᱱ ᱢᱤᱥᱨᱟ ᱠᱟᱱᱟ ᱠᱤᱱ, ᱠᱟᱠᱟ ᱦᱚᱯᱚᱱ ᱦᱟᱸᱜ, ᱟᱹᱞᱤᱧ ᱠᱟᱠᱟ ᱦᱚᱯᱚᱱ ᱠᱟᱱᱟ ᱠᱚ ᱱᱩᱠᱩ ᱫᱚ᱾ ᱠᱟᱨᱴᱩᱱ ᱵᱷᱤᱰᱤᱭᱳ ᱵᱮᱱᱟᱣ ᱥᱟᱱᱟᱭᱮᱫ ᱵᱤᱱᱟ, ᱮᱱᱠᱷᱟᱱ ᱫᱚ ᱟᱹᱵᱤᱱ ᱠᱟᱨᱴᱩᱱ ᱢᱚᱛᱞᱚᱵ ᱵᱮᱥᱛᱮ, ᱵᱮᱥ ᱞᱮᱠᱟ ᱰᱨᱚ ᱫᱟᱲᱮᱭᱟᱠᱚᱣᱟ ᱵᱤᱱ? ᱰᱨᱚᱭᱤᱝ ᱱᱟᱦᱟᱜ, ᱩᱱᱠᱩ ᱢᱟ ᱰᱨᱚᱭᱤᱝ ᱦᱤᱥᱟᱹᱵ ᱛᱮ ᱯᱟᱞᱮᱫ ᱤᱭᱟᱹᱭᱟᱠᱚ ᱥᱮ ᱪᱮᱫ ᱞᱮᱠᱟ, ᱚᱱᱟ ᱫᱚ ᱱᱟᱦᱟᱜ ᱟᱭᱰᱤᱭᱟ ᱛᱟᱹᱞᱤᱧ ᱵᱟᱹᱱᱩᱜᱼᱟ᱾ ᱮᱱᱠᱷᱟᱱ ᱚᱱᱟ ᱨᱮᱭᱟᱜ ᱫᱚ ᱱᱟᱦᱟᱜ ᱵᱟᱹᱞᱤᱧ ᱞᱟᱹᱭ ᱫᱟᱲᱮᱭᱟᱵᱤᱱᱟ᱾ ᱟᱹᱵᱤᱱ ᱤᱭᱩᱴᱤᱭᱩᱵᱽ ᱨᱮ ᱥᱟᱨᱪ ᱵᱤᱱ᱾ Thank you so much, Suru. Thank you. ᱯᱩᱨᱟᱹ ᱮᱱᱡᱚᱭ, ᱩᱱᱠᱤᱱ ᱫᱚ ᱟᱹᱰᱤ ᱮᱱᱡᱚᱭ᱾ ᱥᱟᱞ ᱨᱮ, ᱥᱮᱨᱢᱟ ᱨᱮ ᱢᱤᱫ ᱫᱷᱟᱣ ᱜᱮ ᱟᱹᱠᱤᱱ ᱫᱚ ᱥᱟᱹᱲᱤ ᱦᱚᱨᱚᱜᱚᱜᱼᱟ ᱠᱤᱱ ᱥᱮ, ᱟᱨ ᱡᱚᱛᱚᱣᱟᱜ ᱪᱩᱲᱤ, ᱢᱟᱞᱟ, ᱯᱟᱜᱽᱨᱟ, ᱯᱟᱡᱚᱠ, ᱡᱚᱛᱚᱣᱟᱜ ᱩᱱᱠᱤᱱ ᱫᱚ ᱯᱩᱨᱟᱹ ᱮᱠᱫᱚᱢ ᱠᱩᱲᱤ ᱞᱮᱠᱟ ᱜᱮ᱾ ᱦᱟᱭ ᱡᱮ ᱱᱤᱛᱚᱝ ᱜᱮ ᱛᱩᱫ ᱠᱮᱜᱼᱟ ᱠᱤᱱ, ᱟᱹᱰᱤ ᱯᱨᱤᱴᱤ ᱜᱮ ᱧᱮᱞᱚᱜ ᱠᱟᱱᱟ ᱠᱤᱱ᱾ ᱦᱤᱡᱩᱜᱼᱟ ᱵᱞᱚᱜ ᱨᱮ ᱱᱟᱦᱟᱜ, ᱯᱷᱳᱴᱳ ᱱᱟᱦᱟᱜ ᱮᱢ ᱠᱟᱜᱼᱟ ᱞᱤᱧ, ᱟᱹᱠᱤᱱ ᱧᱮᱞ ᱠᱤᱱ ᱵᱤᱱ ᱤᱱᱟᱹᱨᱮ ᱪᱮ᱾ अच्छा, ठीक है अजय, कभी मुलाकात होगी रास्ते में तो बात जरूर करना। अच्छा, आजकल पता है लोग, मतलब ᱥᱚᱨᱤ, ᱱᱮᱛᱟᱨ ᱥᱮ ᱦᱚᱲ ᱤᱧ ᱠᱮ ᱴᱷᱤᱠᱟᱹ ᱤᱫᱤᱧ ᱠᱟᱱᱟ ᱠᱚ, ᱛᱚ ᱟᱠᱚ ᱧᱟᱯᱟᱢ ᱟᱠᱚ ᱥᱮ ᱡᱟᱦᱟᱸ ᱨᱮ, ᱮᱱᱠᱷᱟᱱ ᱫᱚ ᱨᱚᱲ ᱟᱠᱚ ᱤᱧ ᱥᱟᱶ᱾ ᱛᱚ ᱠᱟᱹᱡ ᱱᱮᱛᱟᱨ ᱫᱚ ᱢᱟᱱᱮ ᱟᱪᱟᱱᱚᱠ ᱢᱤᱫᱴᱟᱝ ᱦᱚᱲ ᱨᱚᱲᱟᱭ ᱪᱮ, ᱮᱱᱠᱷᱟᱱ ᱫᱚ ᱠᱟᱹᱡ ᱤᱭᱟᱹ ᱜᱚᱫᱚᱜ ᱟᱹᱞᱤᱧ ᱠᱤ ᱞᱟᱡᱟᱣ ᱜᱚᱫᱚᱜ ᱟᱹᱞᱤᱧ, ᱦᱮᱸ ᱪᱮ᱾ ᱮᱱᱠᱷᱟᱱ ᱯᱷᱤᱨ ᱟᱨᱦᱚᱸ ᱵᱟᱫ ᱨᱮ ᱴᱷᱤᱠᱟᱹ, "ᱟᱨᱮ ᱵᱟᱝ ᱜᱮ, ᱟᱢ ᱫᱚ ᱵᱞᱚᱜᱟᱨ ᱠᱟᱱᱟᱢ, ᱱᱮᱛᱟᱨ ᱫᱚ ᱴᱷᱤᱠᱟᱹᱭᱮᱫ ᱢᱮᱭᱟ ᱠᱚ", ᱤᱱᱠᱟᱹ ᱞᱤᱧ ᱢᱮᱱᱟ᱾ ᱮᱱᱠᱷᱟᱱ ᱫᱚ ᱴᱷᱤᱠ ᱜᱮᱭᱟ᱾ ᱱᱮᱛᱟᱨ ᱫᱚ ᱦᱚᱲ ᱴᱷᱤᱠᱟᱹ ᱤᱫᱤᱭᱮᱫ ᱞᱤᱧᱟ ᱠᱚ ᱟᱨ ᱨᱚᱲ ᱟᱠᱚ ᱡᱟᱦᱟᱸᱭ ᱠᱚ ᱴᱷᱤᱠᱟᱹ ᱟᱠᱟᱫ ᱞᱤᱧᱟ ᱠᱚ᱾ ᱟᱨ ᱟᱯᱮ ᱦᱚᱸ ᱟᱜᱟᱨ ᱡᱩᱫᱤ ᱧᱟᱢᱤᱧ ᱟᱯᱮ ᱥᱮ, ᱮᱱᱠᱷᱟᱱ ᱫᱚ ᱟᱯᱮ ᱤᱧ ᱥᱟᱶ ᱨᱚᱲ ᱫᱟᱲᱮᱭᱟᱜᱼᱟ ᱯᱮ᱾ ᱴᱷᱤᱠ ᱜᱮᱭᱟ, ᱡᱟᱦᱟᱸᱭ ᱥᱟᱶ ᱜᱤᱧ ᱛᱟᱦᱮᱱ, ᱟᱯᱮ ᱦᱤᱡᱩᱜ ᱯᱮ ᱟᱨ ᱨᱚᱲ ᱯᱮ ᱤᱧ ᱥᱟᱶ, ᱟᱨ ᱞᱟᱹᱭ ᱯᱮ ᱠᱤ ᱫᱤᱫᱤ, ᱟᱞᱮ ᱟᱢᱟᱜ ᱵᱞᱚᱜᱥ ᱧᱮᱞ ᱟᱞᱮ ᱢᱮᱱᱛᱮ᱾ ᱴᱷᱤᱠ ᱜᱮᱭᱟ, ᱟᱫᱷᱟ ᱦᱚᱲ ᱫᱚ, ᱟᱫᱷᱟ ᱦᱚᱲ ᱠᱚᱢᱮᱱᱴ ᱤᱧᱟ ᱠᱚ ᱠᱤ ᱫᱤᱫᱤ, ᱤᱧ ᱚᱸᱰᱮᱧ ᱧᱮᱞ ᱞᱮᱫ ᱵᱮᱱᱟ, ᱦᱟᱸᱰᱮᱧ ᱧᱮᱞ ᱞᱮᱫ ᱵᱮᱱᱟ᱾ ᱟᱨᱮ, ᱧᱮᱞ ᱞᱮᱫᱤᱧ ᱠᱷᱟᱱ ᱯᱮ ᱟᱯᱮ ᱦᱤᱡᱩᱜ ᱯᱮ ᱟᱨ ᱤᱧ ᱥᱟᱶ ᱨᱚᱲ ᱯᱮ᱾ ᱟᱢ ᱫᱚ ᱚᱠᱚᱭ ᱢᱮᱛᱟᱫ ᱢᱮᱭᱟ ᱞᱟᱭᱤᱵᱷ ᱦᱤᱡᱩᱜ ᱫᱚ? ᱟᱨ ᱛᱮᱦᱮᱧ ᱫᱚ ᱤᱧ ᱫᱚ ᱢᱮᱠᱟᱯ ᱟᱠᱟᱱᱟᱹᱧ, ᱟᱨ ᱪᱮᱫ ᱞᱮᱠᱟ ᱧᱮᱞᱚᱜ ᱠᱟᱹᱱᱟᱹᱧ? ᱤᱧ ᱛᱮᱜᱮ ᱢᱮᱠᱟᱯ ᱟᱠᱟᱱᱟᱹᱧ, ᱚᱠᱚᱭ ᱦᱚᱸ ᱵᱟᱠᱚ ᱢᱮᱠᱟᱯ ᱠᱟᱹᱧᱟ᱾ ᱟᱨ ᱤᱧ ᱛᱮᱜᱮ ᱥᱟᱹᱲᱤ ᱟᱠᱟᱱᱟᱹᱧ, ᱤᱧ ᱛᱮᱜᱮ ᱱᱟᱹᱠᱤᱡ ᱦᱚᱸ ᱱᱟᱹᱠᱤᱡ ᱟᱠᱟᱱᱟᱹᱧ᱾ ᱢᱤᱱᱟᱱ ᱢᱟᱨᱰᱤ, ᱟᱹᱵᱤᱱ ᱦᱚᱸ ᱥᱟᱹᱜᱩᱱ ᱵᱟᱦᱟ ᱵᱚᱸᱜᱟ᱾ ᱟᱹᱰᱤ ᱥᱟᱨᱦᱟᱣ ᱢᱤᱱᱟᱞ, ᱢᱤᱱᱟᱞ᱾ Thank you Ajay. नहीं, मुझे लाइनर लगाना नहीं अच्छा लगता। मैंने देख लिया, देख लिया आपका मैसेज सुरु। मुझे लाइनर और काजल लगाना नहीं आता है, तो मैं नहीं लगाती हूँ। मेरा मेकअप में बस ये करती हूँ ना कि मैं कंसीलर लगाती हूँ मेरे स्पॉट्स, डार्क स्पॉट्स को कवर करने के लिए। इसके बाद उस पर कॉम्पैक्ट लगा लेती हूँ, इसके बाद लिपस्टिक लगा लेती हूँ, इसके बाद ब्राउज़ बना लेती हूँ बस। और आज थोड़ा बाहा स्पेशल है ना, तो मैंने ब्लश भी लगाया है और बिंदी भी लगाया है। ᱢᱟᱱᱮ ᱯᱟᱨᱚᱢᱮᱱᱟ ᱢᱮᱥᱮᱡᱽ ᱠᱚ᱾ ᱢᱟ ᱛᱚᱵᱮ ᱞᱚᱜᱚᱱ ᱞᱚᱜᱚᱱ ᱨᱚᱲ ᱜᱚᱫ ᱯᱮ᱾ ᱱᱟᱜᱤᱱ ᱪᱟᱵᱟ ᱠᱟᱱᱟ᱾ ᱴᱷᱤᱠ ᱜᱮᱭᱟ ᱛᱚᱵᱮ, ᱟᱯᱮ ᱫᱚ ᱵᱟᱯᱮ ᱨᱚᱲ ᱠᱟᱱᱟ, ᱤᱧ ᱫᱚ ᱤᱱᱟᱹᱜ ᱜᱮ, ᱵᱟᱠᱷᱟᱱ ᱤᱧ ᱪᱟᱞᱟᱜ ᱠᱟᱱᱟ᱾ ᱰᱚᱢᱟᱱ ᱥᱚᱨᱮᱱ, ᱚᱞᱪᱤᱠᱤ ᱛᱮ ᱢᱟ ᱚᱞᱟᱹᱧ, ᱵᱟᱹᱠᱤ ᱡᱚᱛᱚ ᱦᱚᱲ ᱵᱟᱠᱚ ᱵᱩᱡᱷᱟᱹᱣᱟ ᱥᱮ, ᱚᱱᱟ ᱪᱤᱠᱟᱹ ᱵᱟᱹᱧ ᱚᱞᱮᱜᱼᱟ, ᱚᱱᱟ ᱪᱤᱠᱟᱹ ᱛᱮ ᱤᱧ ᱥᱟᱱᱛᱟᱲ ᱞᱮᱝᱜᱩᱭᱮᱡᱽ ᱵᱮᱵᱚᱦᱟᱨᱮᱜ ᱟᱹᱧ ᱪᱮ ᱤᱧᱟᱹᱜ ᱨᱮ᱾ ᱟᱨ ᱢᱚᱛᱞᱚᱵ ᱤᱭᱟᱹ ᱦᱚᱸ, ᱮᱴᱟᱜ ᱦᱚᱲ ᱦᱚᱸ ᱤᱧᱟᱹᱜ ᱵᱞᱚᱜ ᱧᱮᱞ ᱟᱠᱚ, ᱛᱚ ᱩᱱᱠᱩ ᱮᱠᱥᱯᱞᱮᱱ ᱞᱟᱹᱜᱤᱫ ᱤᱧ ᱫᱚ ᱤᱝᱞᱤᱥ ᱛᱮ ᱚᱞ ᱠᱟᱜ ᱟᱹᱧ, ᱦᱮᱸ ᱪᱮ᱾ ᱟᱨ ᱟᱯᱮ ᱤᱧ ᱡᱚᱠᱷᱚᱱ ᱤᱧ ᱥᱟᱱᱛᱟᱲᱤ ᱛᱮ ᱢᱮᱱᱮᱜ ᱟᱹᱧ ᱢᱚᱪᱟ ᱛᱮ, ᱮᱱᱠᱷᱟᱱ ᱫᱚ ᱚᱱᱟ ᱨᱮ ᱚᱞ ᱨᱮᱭᱟᱜ ᱪᱮᱫ ᱞᱟᱹᱠᱛᱤ? ᱪᱮᱫ ᱞᱮᱠᱟ ᱢᱮᱱᱟᱢᱟ? ᱵᱮᱥ ᱜᱮ ᱢᱤᱱᱟᱹᱧᱟ᱾ ᱴᱷᱤᱠ ᱜᱮᱭᱟ ᱛᱚᱵᱮ, ᱛᱮᱦᱮᱧ ᱫᱚ ᱤᱱᱟᱹᱜ ᱜᱮ ᱜᱟᱞᱢᱟᱨᱟᱣ ᱵᱚᱱ, ᱦᱮᱸ ᱪᱮ? ᱟᱨᱦᱚᱸ ᱢᱤᱫ ᱫᱤᱱ ᱦᱟᱸᱜ ᱞᱟᱭᱤᱵᱷ ᱦᱤᱡᱩᱜ ᱟᱹᱧ, ᱩᱱ ᱡᱚᱦᱚᱜ ᱟᱨᱦᱚᱸ ᱵᱚᱱ ᱨᱚᱲᱟ᱾ ᱱᱤᱛᱚᱝ ᱟᱯᱮ ᱯᱟᱞᱮ ᱵᱟᱯᱮ ᱯᱨᱤᱯᱮᱭᱟᱨᱰ ᱜᱮᱭᱟ, ᱪᱮᱫ ᱦᱚᱸ ᱵᱟᱯᱮ ᱢᱮᱱᱮᱜᱼᱟ᱾ ᱟᱪᱪᱷᱟ, ᱴᱷᱤᱠ ᱜᱮᱭᱟ, ᱚᱱᱟ ᱨᱮᱭᱟᱜ ᱱᱟᱦᱟᱜ ᱵᱷᱤᱱᱟᱹ ᱛᱮ ᱵᱷᱤᱰᱤᱭᱳᱧ ᱵᱮᱱᱟᱣᱟ, ᱴᱷᱤᱠ ᱜᱮᱭᱟ? ᱵᱟᱦᱟᱭᱮᱱᱟ, ᱟᱞᱮ ᱫᱚ ᱦᱚᱞᱟ ᱞᱮ ᱵᱟᱦᱟᱭᱮᱱᱟ, ᱴᱷᱤᱠ ᱜᱮᱭᱟ᱾ ᱛᱮᱦᱮᱧ ᱫᱚ ᱵᱟᱥᱠᱮ ᱟᱠᱟᱫ ᱯᱮ, ᱫᱩᱯᱩᱞ ᱵᱟᱲᱟᱭᱮᱱᱟ ᱯᱮ ᱪᱮ? ᱦᱟᱭ ᱢᱟᱱᱥᱤᱝ, ᱢᱟᱱᱥᱤᱝ, ᱢᱟᱱᱥᱤᱝ ᱦᱮᱢᱵᱨᱚᱢ᱾ ᱫᱟᱠᱟ ᱨᱮᱸᱜᱮᱡ ᱤᱧ ᱠᱟᱱᱟ᱾ ᱟᱯᱮ ᱞᱚᱜᱚᱱ ᱞᱚᱜᱚᱱ ᱦᱚᱸ ᱡᱟᱦᱟᱱᱟᱜ ᱵᱟᱯᱮ ᱠᱩᱞᱤᱧ ᱠᱟᱱᱟ ᱟᱨ ᱦᱟᱯᱮ ᱦᱟᱯᱮ ᱠᱟᱱᱟ ᱯᱮ᱾ ᱛᱤᱱᱟᱹᱜ ᱵᱤᱱ ᱟᱯᱮ ᱩᱱᱟᱹᱜ ᱜᱷᱟᱹᱲᱤᱡ ᱛᱮ ᱪᱮᱫ ᱞᱟᱹᱜᱤᱫ ᱦᱮᱡ ᱮᱱᱟ ᱯᱮ? ᱞᱟᱹᱭ ᱯᱮ᱾ ᱱᱚᱜᱼᱚᱭ 25 ᱢᱤᱱᱤᱴ ᱦᱩᱭᱱᱟ, ᱟᱯᱮ 25 ᱢᱤᱱᱤᱴ ᱞᱮᱴ ᱜᱮᱭᱟ ᱯᱮ᱾ ᱟᱹᱰᱤ ᱱᱟᱯᱟᱭ ᱞᱮ ᱵᱟᱦᱟᱭᱮᱱᱟ᱾ ᱦᱟᱫᱤᱨᱟᱢ, ᱟᱯᱮ ᱤᱧ ᱧᱮᱞᱮᱢ ᱤᱧ᱾ ᱳᱠᱮ, ᱦᱟᱫᱤᱨᱟᱢ ᱢᱟᱨᱰᱤ, ᱟᱹᱰᱤ ᱱᱟᱯᱟᱭ ᱞᱮ ᱵᱟᱦᱟᱭᱮᱱᱟ, ᱟᱹᱰᱤ ᱡᱳᱨ ᱞᱮ ᱮᱱᱮᱡ ᱠᱮᱜᱼᱟ ᱯᱩᱨᱟᱹ᱾ ᱟᱨ ᱛᱷᱤᱨᱚᱜ ᱠᱟᱹᱱᱟᱹᱧ ᱤᱧ ᱫᱚ, ᱵᱟᱯᱮ ᱠᱩᱞᱤᱧ ᱠᱟᱱᱟ, ᱟᱨ ᱤᱧ ᱦᱚᱸ ᱵᱟᱹᱧ ᱤᱭᱟᱹ ᱜᱚᱫᱮᱜᱼᱟ, ᱧᱟᱢ ᱜᱚᱫᱮᱜᱼᱟ ᱪᱮᱫ ᱠᱚᱧ ᱨᱚᱲᱟ᱾ ᱪᱚᱞᱚ ᱛᱚᱵᱮ ᱦᱮᱸᱪᱮ, ᱢᱩᱪᱟᱹᱫᱮᱜᱼᱟ ᱵᱚᱱ᱾ ᱟᱨ ᱟᱯᱮ ᱜᱷᱟᱹᱲᱤᱡ ᱪᱮᱫ ᱞᱟᱹᱜᱤᱫ ᱦᱮᱡ ᱮᱱᱟ ᱯᱮ, ᱚᱱᱟ ᱫᱚ ᱟᱯᱮᱭᱟᱜ ᱵᱷᱩᱞ᱾ ᱤᱧ ᱢᱟ ᱟᱬᱜᱟᱛ ᱨᱮᱜᱮᱧ ᱦᱮᱡ ᱟᱠᱟᱱᱟ᱾ ᱱᱤᱝᱠᱟ ᱟᱨᱦᱚᱸ ᱱᱟᱜ ᱵᱚᱱ ᱤᱭᱟᱹᱭᱟ, ᱦᱮᱸᱪᱮ᱾ ᱤᱧ हार्ट शेप नहीं दे सकते, इस पे हार्ट शेप नहीं दे सकते, नहीं, इस पे हार्ट शेप नहीं दे सकते। ᱦᱟᱯᱮ ᱦᱟᱯᱮ ᱠᱚ, ᱟᱞᱚ ᱦᱟᱯᱮ ᱦᱟᱯᱮ ᱢᱮᱱ ᱯᱮ᱾ ᱤᱧᱟᱹᱜ ᱤᱢᱳᱥᱚᱱᱟᱞ ᱵᱞᱮᱠᱢᱮᱞ᱾ ᱨᱮᱸᱜᱮᱡ ᱤᱧ ᱠᱟᱱᱟ᱾ ᱟᱯᱮ ᱥᱟᱶ ᱨᱚᱲ, ᱛᱚ ᱟᱯᱮ ᱡᱟᱦᱟᱱᱟᱜ ᱠᱩᱞᱤᱧ ᱯᱮ, ᱤᱧ ᱚᱱᱟ ᱨᱮᱭᱟᱜ ᱟᱱᱥᱟᱨ ᱮᱢᱟᱹᱧ ᱪᱮ᱾ ᱟᱯᱮ ᱦᱚᱸ ᱵᱟᱯᱮ ᱠᱩᱞᱤᱧ ᱠᱟᱱᱟ ᱟᱨ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ ᱟᱨ ᱪᱮᱫ ᱠᱚᱧ ᱨᱚᱲᱟ᱾ ᱡᱟᱦᱟᱸ ᱛᱤᱱᱟᱹᱜ ᱨᱚᱲ ᱥᱟᱱᱟᱭᱮᱫ ᱞᱟᱫᱤᱧᱟ, ᱚᱱᱟ ᱠᱚᱢᱟ ᱡᱚᱛᱚ ᱨᱚᱲ ᱪᱟᱵᱟ ᱠᱮᱜᱼᱟᱹᱧ᱾ ᱟᱨ ᱡᱚᱛᱚ ᱦᱚᱲ ᱫᱩᱲᱩᱵ ᱠᱟᱛᱮ ᱪᱩᱜᱽᱞᱤᱭᱮᱜᱼᱟ ᱠᱚ ᱮᱠ ᱫᱩᱥᱨᱮ ᱠᱟ᱾ ᱤᱧ ᱦᱚᱸ ᱪᱩᱜᱽᱞᱤ ᱥᱟᱱᱟᱧ ᱠᱟᱱᱟ, ᱦᱟᱯᱮ ᱤᱧ ᱪᱟᱞᱟᱣ ᱞᱮᱱ ᱜᱮ᱾ Thank you. ᱟᱹᱰᱤ ᱥᱟᱨᱦᱟᱣ᱾ ᱦᱟᱭ ᱥᱟᱱᱛᱷᱟᱞᱤ LRM᱾ ᱤᱧ ᱢᱟ ᱧᱮᱞ ᱦᱚᱸ ᱵᱟᱹᱧ ᱧᱮᱞᱟ, ᱪᱚᱥᱢᱟ ᱦᱚᱸ ᱵᱟᱹᱧ ᱦᱚᱨᱚᱜ ᱟᱠᱟᱱᱟ᱾ ᱡᱚᱦᱟᱨ ᱜᱮ ᱵᱤᱢᱞᱟ ᱢᱩᱨᱢᱩ᱾ आप रेड में सबको न्यू दुल्हन लगती है। रेड पहना हुआ है मैंने, हाँ, ये दुल्हन जैसे वाला प्लाजो। पावर डायरेक्टर ᱮᱯ ᱤᱧ ᱤᱭᱩᱡᱟ ᱮᱰᱤᱴ ᱞᱟᱹᱜᱤᱫ᱾ ᱪᱮᱫ ᱤᱧ ᱦᱚᱨᱚᱜᱟ? ᱴᱨᱟᱵᱷᱮᱞ ᱵᱞᱚᱜ ᱫᱚ ᱪᱮᱫ ᱞᱮᱠᱟ ᱱᱟᱦᱟᱜ? ᱢᱚᱛᱞᱚᱵ, ᱚᱠᱟ ᱛᱮᱦᱚᱸ ᱵᱟᱹᱧ ᱴᱨᱟᱵᱷᱮᱞᱮᱜᱼᱟ ᱱᱤᱛᱚᱝ ᱢᱟ᱾ ᱴᱨᱟᱵᱷᱮᱞ ᱨᱮᱫᱚ ᱠᱷᱟᱹᱞᱤ ᱚᱱᱟ ᱠᱤᱭᱟ, ᱤᱭᱟᱹ, ᱠᱷᱤᱲᱠᱤ ᱵᱟᱦᱨᱮ ᱠᱷᱚᱡ ᱜᱮ ᱥᱚᱴ ᱜᱮ ᱦᱩᱭᱩᱜᱼᱟ᱾ ᱳ, ᱪᱚᱥᱢᱟ ᱦᱚᱨᱚᱜ ᱢᱮ᱾ ᱳ, ᱦᱮᱱᱟᱜᱼᱟ, ᱟᱨᱮ, ᱥᱩᱨ ᱨᱮᱜᱮ ᱦᱮᱱᱟᱜᱼᱟ᱾ ᱦᱮᱸ, ᱱᱤᱛᱚᱜ ᱴᱷᱤᱠ ᱧᱮᱞᱚᱜ ᱠᱟᱱᱟ᱾ ᱟᱨᱮ, ᱯᱮᱦᱞᱮ ᱵᱟᱯᱮ ᱢᱮᱱ ᱫᱟᱲᱮᱭᱟᱜ ᱠᱟᱱᱟ? ᱯᱮᱦᱞᱮ ᱚᱱᱟ ᱯᱮ ᱢᱮᱱ ᱠᱮᱫ ᱠᱷᱟᱡ ᱫᱚ ᱮᱱᱟᱱ ᱨᱮᱜᱮᱧ ᱦᱚᱨᱚᱜ ᱠᱚᱜᱼᱟ ᱦᱩᱱᱟᱹᱝ᱾ ᱥᱩᱨ ᱨᱮᱜᱮᱧ ᱫᱚᱦᱚ ᱟᱠᱟᱜᱼᱟ, ᱟᱨ ᱵᱟᱹᱧ ᱴᱷᱤᱠᱟᱹ ᱡᱚᱝ ᱠᱟᱱᱟ ᱠᱤ ᱥᱩᱨ ᱨᱮᱜᱮᱧ ᱫᱚᱦᱚ ᱟᱠᱟᱜᱼᱟ᱾ ᱧᱮᱞ ᱢᱮ ᱛᱤᱱᱟᱹᱜ ᱦᱚᱲ ᱧᱤᱨ ᱦᱚᱸ ᱧᱤᱨ ᱮᱱᱟ ᱠᱚ᱾ ᱵᱞᱚᱜ ᱞᱟᱹᱜᱤᱫ ᱢᱳᱵᱟᱭᱤᱞ, ᱟᱹᱞᱤᱧᱟᱜ ᱦᱤᱥᱟᱹᱵ ᱛᱮᱫᱚ ᱨᱮᱰᱢᱤ ᱨᱮᱭᱟᱜ ᱯᱷᱳᱱ ᱦᱟᱛᱟᱣ ᱵᱤᱱ, ᱭᱟ ᱯᱷᱤᱨ ᱰᱟᱭᱨᱮᱠᱴ ᱟᱭ ᱯᱞᱟᱥ ᱦᱟᱛᱟᱣ ᱵᱤᱱ, ᱣᱟᱱ ᱯᱞᱟᱥ ᱪᱮᱫ ᱠᱚ ᱢᱮᱱᱟ, ᱣᱟᱱ ᱯᱞᱟᱥ ᱦᱟᱛᱟᱣ ᱵᱤᱱ, ᱨᱮᱰᱢᱤ ᱦᱟᱛᱟᱣ ᱵᱤᱱ ᱵᱟᱠᱷᱟᱱ ᱣᱟᱱ ᱯᱞᱟᱥ᱾ ᱤᱧ ᱫᱚ ᱱᱚᱣᱟ ᱵᱷᱤᱵᱳ, ᱳᱯᱳ, ᱥᱟᱢᱥᱟᱝ ᱠᱚᱨᱮ ᱫᱚ ᱩᱱᱟᱹᱜ ᱵᱟᱹᱧ ᱯᱟᱹᱛᱭᱟᱹᱣᱟᱜᱼᱟ᱾ ᱤᱧ ᱫᱚ ᱵᱮᱥᱛᱮ ᱵᱞᱚᱜ, ᱢᱚᱛᱞᱚᱵ ᱤᱭᱟᱹ ᱵᱷᱤᱰᱤᱭᱳᱥ ᱠᱚ ᱵᱟᱹᱧ ᱴᱷᱤᱠᱟᱹᱭᱟ ᱠᱤ ᱵᱮᱥ ᱦᱤᱡᱩᱜᱼᱟ᱾ ᱤᱧᱟᱹᱜ ᱵᱷᱚᱨᱚᱥᱟ ᱫᱚ ᱤᱭᱟᱹ ᱜᱮ ᱱᱟᱦᱟᱜ, ᱨᱮᱰᱢᱤ ᱨᱮᱭᱟᱜ ᱯᱷᱳᱱ ᱦᱟᱛᱟᱣ ᱵᱤᱱ, ᱵᱟᱝᱠᱷᱟᱱ ᱫᱚ ᱤᱭᱟᱹ ᱰᱟᱭᱨᱮᱠᱴ ᱟᱭᱯᱷᱳᱱ, ᱣᱟᱱ ᱯᱞᱟᱥ ᱦᱟᱛᱟᱣ ᱵᱤᱱ᱾ ᱩᱯᱟᱹᱥ ᱟᱠᱟᱞᱮ ᱪᱮ ᱮᱱᱟᱝ ᱠᱷᱚᱱ ᱞᱟᱹᱜᱤᱫ ᱫᱟᱠᱟ ᱞᱮ ᱡᱚᱢ ᱞᱟᱹᱜᱤᱫ᱾ ᱵᱟᱦᱟ ᱨᱮᱭᱟᱜ ᱫᱚ ᱱᱟᱦᱟᱜ ᱵᱟᱝᱟ, ᱤᱧ ᱢᱟᱲᱟᱝ ᱨᱮᱜᱮᱧ ᱢᱮᱱ ᱟᱠᱟᱜᱼᱟ, ᱤᱧ ᱫᱚ ᱴᱚᱞᱟ ᱨᱮᱭᱟᱜ ᱵᱟᱦᱟ ᱵᱞᱚᱜ ᱫᱚ ᱪᱮᱫ ᱞᱮᱠᱟᱧ ᱵᱮᱱᱟᱣᱟ? ᱚᱸᱰᱮ ᱢᱟ ᱮᱱᱮᱡ ᱟᱞᱮ ᱥᱮ, ᱮᱱᱠᱷᱟᱱ ᱫᱚ ᱟᱨ ᱚᱠᱚᱭ ᱦᱚᱸ ᱵᱟᱹᱱᱩᱜ ᱠᱚᱣᱟ, ᱤᱧ ᱨᱮᱱ ᱠᱮᱢᱨᱟᱢᱮᱱ ᱫᱚ, ᱵᱷᱤᱰᱤᱭᱳ ᱢᱮᱱ ᱠᱚᱫᱚ ᱵᱟᱹᱱᱩᱜ ᱠᱚᱣᱟ, ᱮᱱᱠᱷᱟᱱ ᱫᱚ ᱚᱠᱚᱭ ᱵᱞᱚᱜ ᱮᱜᱼᱟ ᱱᱟᱦᱟᱜ? ᱚᱠᱚᱭ ᱵᱟᱠᱚ ᱵᱞᱚᱜ ᱮᱜᱼᱟ, ᱮᱱᱮᱡ ᱨᱮᱜᱮ ᱪᱷᱩᱴᱟᱹᱣ ᱟᱠᱟᱱᱟᱞᱮ᱾ ᱢᱟᱢᱚ ᱚᱲᱟᱜ ᱨᱮ ᱱᱟᱦᱟᱜ ᱵᱞᱚᱜ ᱵᱮᱱᱟᱣᱟᱹᱧ, ᱦᱮᱸ ᱪᱮ? ᱩᱱ ᱡᱚᱠᱷᱚᱱ ᱱᱟᱦᱟᱜ ᱫᱮᱠᱷᱟᱣ ᱟᱯᱮᱭᱟᱹᱧ ᱯᱩᱨᱟᱹ ᱰᱤᱴᱮᱞ ᱛᱮ, ᱟᱬᱜᱟᱛ ᱨᱮ ᱯᱩᱨᱟᱹ ᱱᱟᱦᱟᱜ ᱫᱮᱠᱷᱟᱣ ᱟᱯᱮᱭᱟᱹᱧ᱾ ᱠᱟᱛᱷᱟ ᱮᱢᱟ ᱯᱮ ᱠᱟᱹᱱᱟᱹᱧ, ᱢᱟᱢᱚ ᱚᱲᱟᱜ ᱨᱮᱱᱟᱜ ᱵᱞᱚᱜ ᱱᱟᱦᱟᱜ, ᱵᱟᱦᱟ ᱵᱞᱚᱜ ᱱᱟᱦᱟᱜ ᱟᱹᱰᱤ ᱱᱟᱯᱟᱭ ᱛᱮ ᱥᱩᱴ ᱟᱹᱧ᱾ ᱤᱧ ᱫᱚ ᱯᱷᱳᱱ ᱛᱮᱜᱮ ᱥᱩᱴ ᱟᱹᱧ ᱪᱮ, ᱤᱧᱟᱹᱜ ᱫᱚ ᱨᱮᱰᱢᱤ, ᱢᱚᱛᱞᱚᱵ ᱟᱞᱮ ᱚᱲᱟᱜ ᱨᱮ ᱨᱮᱰᱢᱤ ᱜᱮ ᱡᱚᱛᱚ ᱦᱚᱲ ᱤᱭᱩᱡᱽ ᱟᱞᱮ᱾ ᱮᱱᱠᱷᱟᱱ ᱫᱚ ᱤᱧ ᱫᱚ ᱨᱮᱰᱢᱤ 5 ᱛᱮᱦᱚᱸ ᱥᱩᱴ ᱟᱹᱧ, 6 ᱛᱮᱦᱚᱸ ᱥᱩᱴ ᱟᱹᱧ ᱟᱨ 7 ᱛᱮᱦᱚᱸ ᱥᱩᱴ ᱟᱹᱧ᱾ 8 ᱦᱟᱛᱟᱣ ᱵᱟᱹᱠᱤ ᱢᱮᱱᱟᱜᱼᱟ ᱱᱟᱦᱟᱜ᱾ ᱟᱞᱮ ᱚᱲᱟᱜ ᱦᱚᱲ ᱫᱚ ᱡᱚᱛᱚ ᱦᱚᱲ ᱤᱭᱟᱹ ᱜᱮ, ᱥᱟᱣᱢᱤ ᱨᱮᱭᱟᱜ ᱨᱮᱰᱢᱤ ᱯᱷᱳᱱ ᱜᱮ ᱤᱭᱩᱡᱽ ᱟᱞᱮ ᱡᱚᱛᱚ ᱦᱚᱲ᱾ 5, 6, 7 ᱦᱮᱱᱟᱜᱼᱟ᱾ 4 ᱛᱟᱦᱮᱸ ᱞᱮᱱᱟ ᱛᱟᱦᱮᱸᱫ, ᱮᱱᱠᱷᱟᱱ ᱫᱚ 4 ᱫᱚ ᱛᱤᱧ ᱪᱮ ᱥᱟᱠᱪᱤ ᱢᱟᱨᱠᱮᱴ ᱠᱷᱚᱱ ᱪᱳᱨ ᱠᱮᱜᱼᱟ ᱛᱤᱧ ᱠᱚ᱾ ᱱᱳᱴ 4 ᱛᱟᱦᱮᱸ ᱞᱮᱱᱟ, ᱚᱱᱟ ᱫᱚ ᱯᱨᱚᱛᱷᱚᱢ, ᱢᱚᱛᱞᱚᱵ ᱯᱨᱚᱛᱷᱚᱢ ᱤᱧᱟᱹᱜ ᱨᱮᱰᱢᱤ ᱯᱷᱳᱱ ᱛᱟᱦᱮᱸ ᱞᱮᱱᱟ ᱛᱟᱦᱮᱸᱫ᱾ ᱟᱨ ᱚᱱᱟ ᱟᱹᱰᱤ ᱠᱩᱥᱤᱭᱟᱜ ᱟᱹᱧ ᱛᱟᱦᱮᱸᱫ, ᱦᱮᱸ ᱪᱮ᱾ ᱮᱱᱠᱷᱟᱱ ᱫᱚ ᱥᱟᱠᱪᱤ ᱢᱟᱨᱠᱮᱴ ᱨᱮ ᱚᱱᱟ ᱫᱩᱨᱜᱟᱹ ᱯᱩᱡᱟᱹ ᱵᱷᱤᱲ, ᱱᱤᱭᱟᱹ ᱫᱚ ᱢᱟᱲᱟᱝ ᱟᱜ ᱫᱩᱨᱜᱟᱹ ᱯᱩᱡᱟᱹ ᱤᱭᱟᱹ ᱛᱟᱦᱮᱸ ᱞᱮᱱᱟ, ᱵᱷᱤᱲ ᱛᱟᱦᱮᱸ ᱞᱮᱱᱟ᱾ ᱟᱨ ᱪᱮᱫ ᱞᱟᱹᱜᱤᱫ ᱪᱚ ᱪᱟᱞᱟᱣ ᱠᱟᱹᱱᱟᱹᱧ ᱛᱟᱦᱮᱸᱫ ᱚᱱᱟ ᱦᱤᱞᱳᱜ, ᱟᱨ ᱚᱸᱰᱮ ᱜᱮ ᱪᱳᱨ ᱠᱟᱹᱫᱤᱧᱟ ᱠᱚ᱾ ᱨᱮᱰᱢᱤ ᱱᱳᱴ 4 ᱛᱤᱧ ᱛᱟᱦᱮᱸ ᱞᱮᱱᱟ ᱛᱟᱦᱮᱸᱫ, ᱟᱹᱰᱤ ᱱᱟᱯᱟᱭ᱾ ᱯᱩᱨᱟᱹ 64 GB memory ᱵᱟᱞᱟ ᱛᱟᱦᱮᱸ ᱞᱮᱱᱟ᱾ ᱵᱮᱜᱽ ᱨᱮᱜᱮᱧ ᱫᱚᱦᱚ ᱞᱮᱫᱼᱟ ᱛᱟᱦᱮᱸᱫ ᱟᱨᱤᱧ ᱜᱚᱜ ᱟᱠᱟᱫᱼᱟ ᱯᱟᱹᱪᱷᱞᱟᱹ ᱥᱮᱫ, ᱟᱨ ᱚᱠᱚᱭ ᱪᱚ ᱚᱰᱚᱠ ᱠᱟᱛᱮᱫ ᱤᱫᱤ ᱠᱮᱜᱼᱟ᱾ ᱟᱨ ᱤᱧᱤᱧ ᱵᱩᱡᱷᱟᱹᱣᱮᱫ ᱠᱟᱱᱟ ᱩᱱᱟᱹᱜ ᱵᱷᱤᱲ ᱜᱮᱭᱟ ᱥᱮ, ᱚᱱᱟ ᱪᱤᱠᱟᱹ ᱩᱱᱟᱹᱜ ᱴᱷᱮᱞᱟ ᱴᱷᱮᱞᱤ ᱦᱩᱭᱩᱜ ᱠᱟᱱᱟ᱾ ᱮᱱᱠᱷᱟᱱ ᱵᱟᱹᱧ ᱠᱚᱭᱚᱜ ᱞᱟᱜᱼᱟ᱾ ᱮᱱᱠᱷᱟᱱ ᱢᱤᱫᱴᱟᱝ ᱠᱩᱲᱤ ᱜᱤᱫᱽᱨᱟᱹ ᱫᱚ ᱢᱤᱛᱟᱹᱧ ᱠᱟᱱᱟ, "ᱫᱤᱫᱤ, ᱟᱯᱠᱟ ᱪᱮᱱ ᱠᱷᱩᱞᱟ ᱦᱩᱣᱟ ᱦᱮ᱾" ᱮᱱᱠᱷᱟᱱ ᱧᱮᱞᱮᱫ ᱟᱹᱧ ᱯᱷᱳᱱ ᱜᱮ ᱜᱟᱭᱟᱵ᱾ ᱮᱱᱠᱷᱟᱱ ᱫᱚ ᱤᱭᱟᱹ ᱞᱮᱠᱟᱱ ᱠᱚᱜᱮ ᱛᱟᱦᱮᱱᱟᱠᱚ, ᱡᱟᱦᱟᱸᱭ ᱚᱱᱟ ᱵᱷᱤᱲ ᱨᱮ ᱤᱭᱟᱹ ᱫᱟᱲᱮᱭᱟᱜᱼᱟ ᱠᱚ, ᱠᱷᱟᱹᱲᱤᱭᱟᱠᱚ ᱯᱟᱞᱮᱫ ᱚᱠᱚᱭ ᱴᱷᱮᱱ, ᱚᱠᱟᱨᱮ ᱛᱟᱦᱮᱱᱟ ᱩᱱᱤᱭᱟᱜ ᱢᱟᱞ, ᱟᱨ ᱯᱩᱨᱟᱹ ᱮᱠᱫᱚᱢ ᱦᱟᱛ ᱥᱟᱯᱷᱟᱭ ᱠᱮᱜᱼᱟ ᱠᱚ᱾ ᱟᱨ ᱩᱱ ᱡᱚᱦᱚᱜ ᱵᱟᱰᱟᱭ ᱯᱮ ᱤᱧ ᱥᱟᱶ ᱚᱠᱚᱭ ᱛᱟᱦᱮᱸ ᱞᱮᱱᱟᱭ ᱛᱟᱦᱮᱸᱫ? ᱤᱧ ᱫᱚ ᱛᱮᱦᱮᱧ ᱦᱚᱸ ᱩᱱᱤᱜᱤᱧ ᱫᱳᱥᱮᱭᱟ ᱠᱤ ᱟᱢ ᱠᱷᱟᱹᱛᱤᱨ ᱛᱮ ᱤᱧᱟᱹᱜ ᱯᱷᱳᱱ ᱪᱳᱨᱤ ᱟᱠᱟᱱᱟ ᱛᱤᱧ᱾ ᱟᱨᱮ ᱟᱯᱮᱭᱤᱡ ᱯᱷᱮᱵᱟᱨᱮᱴ ᱞᱩᱠᱷᱤ ᱫᱤ ᱜᱮ ᱛᱟᱦᱮᱸ ᱞᱮᱱᱟᱭ ᱛᱟᱦᱮᱸᱫ᱾ ᱩᱱᱤ ᱥᱟᱶ ᱜᱮᱞᱤᱧ ᱛᱟᱦᱮᱸ ᱞᱮᱱᱟ᱾ ᱩᱱ ᱡᱚᱦᱚᱜ ᱫᱚ ᱵᱟᱭ ᱵᱟᱯᱞᱟ ᱟᱠᱟᱱᱟ ᱛᱟᱦᱮᱸᱫ, ᱩᱱ ᱡᱚᱦᱚᱜ ᱞᱤᱧ ᱪᱟᱞᱟᱣ ᱞᱮᱱᱟ ᱛᱟᱦᱮᱸᱫ ᱥᱟᱠᱪᱤ ᱢᱟᱨᱠᱮᱴ᱾ ᱛᱚ ᱚᱱᱟ ᱢᱚᱱᱤᱦᱟᱨᱤ ᱫᱚᱠᱟᱱ ᱨᱮ ᱪᱳᱨ ᱠᱮᱜᱼᱟ ᱛᱤᱧ ᱠᱚ᱾ ᱨᱮᱰᱢᱤ ᱨᱮᱭᱟᱜ ᱢᱚᱰᱮᱞ ᱫᱚ ᱱᱤᱛᱚᱜ ᱡᱟᱦᱟᱸ ᱞᱮᱴᱮᱥᱴ ᱚᱰᱚᱠ ᱟᱠᱟᱱ ᱫᱚ ᱱᱟᱦᱟᱜ, ᱨᱮᱰᱢᱤ ᱨᱮᱭᱟᱜ ᱡᱟᱦᱟᱸ ᱱᱤᱛᱚᱝ ᱚᱰᱚᱠ ᱟᱠᱟᱱᱟ ᱱᱟᱦᱟᱜ, ᱤᱭᱟᱹ, 8 ᱯᱨᱳ, ᱤᱱᱟᱹ 8 ᱯᱨᱳ ᱦᱟᱛᱟᱣ ᱵᱤᱱ᱾ ᱟᱹᱞᱤᱧ ᱦᱚᱸ ᱱᱟᱜ ᱢᱮᱱᱮᱫᱼᱟ ᱞᱤᱧ ᱚᱱᱟ ᱜᱮᱞᱤᱧ ᱦᱟᱛᱟᱣᱟ᱾ ᱪᱤᱠᱟᱹᱛᱮ ᱠᱤᱥᱤ, ᱠᱮᱢᱨᱟ ᱦᱟᱛᱟᱣ ᱠᱟᱛᱮᱫ, ᱠᱮᱢᱨᱟ ᱫᱚ ᱠᱚᱢᱯᱮᱠᱴ ᱠᱮᱢᱨᱟ ᱵᱟᱭ ᱧᱟᱢᱚᱜ ᱠᱟᱱᱟ, ᱡᱟᱦᱟᱸ ᱨᱮ ᱟᱹᱵᱤᱱ ᱢᱚᱛᱞᱚᱵ ᱟᱹᱰᱤ ᱠᱚᱢᱯᱮᱠᱴ ᱫᱷᱟᱨᱟ ᱛᱟᱦᱮᱱᱟ, ᱦᱮᱸ ᱪᱮ, ᱠᱤ ᱟᱹᱵᱤᱱ ᱱᱤᱠᱟᱹᱭᱟᱵᱤᱱ ᱥᱮ, ᱮᱱᱠᱷᱟᱱ ᱫᱚ ᱵᱞᱚᱜᱤᱝ ᱫᱟᱲᱮᱭᱟᱜᱼᱟ ᱵᱤᱱ, ᱚᱱᱠᱟ ᱵᱟᱭ ᱧᱟᱢᱚᱜ ᱠᱟᱱᱟ᱾ ᱡᱚᱛᱚ ᱠᱮᱢᱨᱟ ᱢᱟᱨᱟᱝ ᱢᱟᱨᱟᱝ ᱜᱮᱭᱟ, 300 ᱜᱨᱟᱢ, ᱮᱱᱠᱷᱟᱱ ᱚᱱᱟ ᱫᱚ ᱟᱹᱰᱤ ᱜᱷᱟᱹᱲᱤᱡ ᱫᱚ ᱱᱤᱠᱟᱹ ᱫᱚ ᱵᱟᱹᱵᱤᱱ ᱤᱭᱟᱹ ᱫᱟᱲᱮᱭᱟᱜᱼᱟ, ᱦᱮᱸ ᱪᱮ᱾ ᱮᱱᱠᱷᱟᱱ ᱟᱹᱞᱤᱧ ᱩᱭᱦᱟᱹᱨᱮᱫᱼᱟ ᱞᱤᱧ ᱠᱤ ᱯᱷᱳᱱ ᱜᱮ ᱪᱮᱧᱡᱽ ᱟᱹᱞᱤᱧ, ᱵᱮᱴᱟᱨ ᱵᱷᱤᱰᱤᱭᱳ ᱠᱣᱟᱞᱤᱴᱤ ᱞᱟᱹᱜᱤᱫ, ᱟᱨ ᱚᱱᱟ ᱛᱮᱜᱮ ᱞᱤᱧ ᱥᱩᱴᱟ᱾ ᱠᱮᱢᱨᱟ ᱫᱚ ᱱᱟᱦᱟᱜ ᱦᱟᱯᱮ ᱠᱟᱹᱡ ᱴᱟᱭᱤᱢ ᱞᱟᱜᱟᱜᱼᱟ, ᱩᱱ ᱡᱚᱦᱚᱜ ᱫᱚ ᱡᱟᱦᱟᱱᱟᱜ ᱥᱴᱤᱞ ᱞᱤᱧ ᱥᱩᱴᱟ, ᱡᱮ ᱡᱟᱦᱟᱸ ᱞᱮᱠᱟ ᱱᱤᱛᱚᱝ ᱱᱚᱣᱟ ᱞᱤᱧ ᱫᱚᱦᱚ ᱟᱠᱟᱫᱼᱟ ᱥᱴᱮᱱᱰ ᱨᱮ, ᱩᱱ ᱡᱚᱦᱚᱜ ᱚᱱᱠᱟ ᱞᱟᱹᱜᱤᱫ ᱠᱮᱢᱨᱟ ᱫᱚ ᱴᱷᱤᱠᱟ᱾ ᱵᱟᱹᱵᱩ, ᱫᱤᱫᱤ ᱠᱚ ᱩᱢᱮᱨ ᱫᱚ ᱵᱟᱠᱚ ᱠᱩᱞᱤ ᱠᱚᱣᱟ᱾ ᱢᱤᱞᱤᱢᱟᱹᱛᱤ, ᱦᱟᱭ, ᱡᱚᱦᱟᱨ ᱜᱮ᱾ ᱟᱹᱰᱤ ᱫᱤᱱ ᱯᱚᱨᱮ ᱫᱚ ᱵᱟᱝ, ᱮᱱᱟᱱ ᱥᱮᱛᱟᱜ ᱞᱤᱧ ᱦᱮᱡ ᱞᱮᱱᱟ᱾ ᱦᱟᱭ ᱚᱱᱤᱞ, ᱡᱚᱦᱟᱨ ᱜᱮ᱾ It's okay. ᱤᱠᱟᱹ ᱠᱷᱚᱡᱚᱜ ᱨᱮᱭᱟᱜ ᱵᱟᱝᱟ᱾ ᱮᱠᱪᱩᱭᱮᱞᱤ, ᱠᱩᱲᱤ ᱠᱚᱫᱚ ᱟᱠᱚᱣᱟᱜ ᱮᱡᱽ ᱜᱮ ᱵᱟᱭ ᱞᱟᱹᱭ ᱥᱟᱱᱟ ᱠᱚᱣᱟ᱾ ᱵᱩᱡᱷᱟᱹᱣ? ᱩᱱᱤ ᱫᱚ 20 ᱥᱟᱞ ᱤᱧ ᱦᱚᱸ ᱛᱟᱦᱮᱱᱟ ᱥᱮ, ᱮᱱᱨᱮᱦᱚᱸ ᱟᱠᱚᱣᱟᱜ ᱮᱡᱽ ᱫᱚ ᱵᱟᱭ ᱞᱟᱹᱭ ᱥᱟᱱᱟ ᱠᱚᱣᱟ᱾ ᱟᱨ ᱛᱟᱭᱱᱚᱢ ᱛᱮ ᱠᱟᱛᱷᱟ ᱠᱚ ᱢᱮᱱ ᱜᱚᱫᱟ ᱠᱚ, "ᱠᱩᱲᱤ ᱠᱚᱫᱚ ᱮᱡᱽ ᱵᱟᱠᱚ ᱠᱩᱞᱤ ᱠᱚᱣᱟ᱾" ᱥᱟᱹᱨᱤ ᱠᱟᱛᱷᱟ ᱫᱚ ᱱᱤᱭᱟᱹ ᱠᱟᱱᱟ, ᱠᱩᱲᱤ ᱟᱯᱱᱟ ᱮᱡᱽ ᱛᱤᱥ ᱦᱚᱸ ᱵᱟᱠᱚ ᱞᱟᱹᱭᱟ᱾ Thank you ᱥᱚᱛᱭᱚᱵᱚᱛᱤ ᱥᱚᱨᱮᱱ᱾ ᱟᱥᱟᱭᱟᱹᱧ ᱟᱹᱵᱤᱱ ᱦᱚᱸ ᱟᱹᱰᱤ ᱪᱮᱦᱨᱟ ᱧᱮᱞᱚᱜ ᱟᱹᱵᱤᱱ᱾ ᱪᱮᱫ ᱞᱮᱠᱟ ᱮᱱᱮᱡ ᱠᱮᱜᱼᱟ ᱯᱮ? ᱢᱤᱞᱤ ᱦᱟᱸᱥᱫᱟ, ᱢᱤᱞᱤ ᱦᱟᱸᱥᱫᱟ ᱢᱮᱛᱟ ᱵᱮᱱᱟᱞᱤᱧ, ᱦᱮᱸ ᱪᱮ? ᱡᱚᱛᱚ ᱦᱚᱲ ᱟᱹᱰᱤ ᱥᱟᱨᱦᱟᱣ ᱡᱟᱦᱟᱸᱭ ᱢᱮᱱᱟᱜ ᱯᱮᱭᱟ, ᱟᱹᱞᱤᱧ ᱟᱹᱰᱤ ᱪᱮᱦᱨᱟ ᱧᱮᱞᱚᱜ ᱠᱟᱱᱟᱞᱤᱧ᱾ ᱟᱨ ᱛᱮᱦᱮᱧ ᱢᱮᱠᱟᱯ ᱟᱠᱟᱱᱟ ᱞᱤᱧ ᱪᱮ, ᱚᱱᱟ ᱞᱟᱹᱜᱤᱫ ᱪᱮᱦᱨᱟ ᱧᱮᱞᱚᱜ ᱠᱟᱱᱟᱞᱤᱧ᱾ ᱵᱟᱠᱷᱟᱱ ᱟᱯᱮ ᱟᱹᱞᱤᱧᱟᱜ ᱵᱞᱚᱜᱥ ᱠᱚ ᱧᱮᱞ ᱵᱤᱱ, ᱵᱤᱱᱟ ᱢᱮᱠᱟᱯ ᱵᱟᱞᱟ, ᱵᱚᱛᱚᱨ ᱩᱛᱟᱹᱨᱚᱜ ᱯᱮ᱾ ᱪᱮᱫ ᱵᱤᱱ ᱢᱮᱱᱮᱫᱼᱟ, ᱪᱷᱳᱴᱩ? ᱪᱷᱳᱴᱩ ᱢᱟᱱᱮ ᱟᱨ ᱡᱟᱦᱟᱸᱭ ᱠᱚᱯᱮ ᱦᱮᱡ ᱟᱠᱟᱱᱟ, ᱞᱟᱭᱤᱠ ᱮᱢ ᱛᱟᱨᱟ ᱠᱟᱜ ᱯᱮ᱾ ᱦᱮᱞᱳ ᱪᱷᱳᱴᱩ ᱦᱟᱸᱥᱫᱟ᱾ ᱪᱮᱫ ᱧᱩᱛᱩᱢ ᱛᱟᱦᱮᱱᱟ? ᱯᱟᱨᱚᱢ ᱜᱚᱫᱚᱜ ᱠᱟᱱᱟ ᱥᱚᱸᱜᱮ ᱥᱚᱸᱜᱮ᱾ ᱡᱩᱫᱤ ᱤᱧ ᱪᱮᱦᱨᱟᱧ ᱧᱮᱞᱚᱜ ᱠᱟᱱ ᱠᱷᱟᱱ ᱫᱚ, ᱠᱟᱢ ᱚᱱ ᱜᱟᱭᱤᱡ, ᱞᱟᱭᱤᱠ ᱠᱟᱜ ᱯᱮ᱾ ᱞᱟᱭᱤᱠ ᱛᱮ ᱟᱞᱮ ᱢᱳᱴᱤᱵᱷᱮᱥᱚᱱ ᱞᱮ ᱧᱟᱢᱟ᱾ ᱦᱟᱭ ᱪᱷᱳᱴᱩ, ᱦᱮᱞᱳ ᱪᱷᱳᱴᱩ᱾ ᱦᱮᱢᱞᱚᱛᱟ, ᱟᱹᱰᱤ ᱪᱮᱦᱨᱟ ᱧᱮᱞᱚᱜ ᱠᱟᱱᱟ ᱵᱤᱱ᱾ ᱟᱹᱵᱤᱱ ᱦᱚᱸ ᱟᱹᱰᱤ ᱪᱮᱦᱨᱟ ᱧᱮᱞᱚᱜ ᱠᱟᱱᱟ ᱵᱤᱱ, ᱦᱮᱢᱞᱚᱛᱟ᱾ ᱯᱷᱤᱞᱦᱟᱞ ᱫᱚ ᱵᱟᱝ ᱠᱟᱱᱟ, ᱱᱤᱛᱚᱝ ᱫᱚ ᱱᱮᱪᱟᱨᱟᱞ ᱵᱤᱭᱩᱴᱤ ᱫᱚ᱾ ᱠᱷᱟᱹᱞᱤ ᱥᱯᱮᱥᱟᱞ ᱫᱤᱱ ᱡᱚᱦᱚᱜ ᱫᱚ ᱢᱮᱠᱟᱯ ᱧᱚᱜ ᱠᱚᱣᱟᱞᱤᱧ, ᱵᱟᱠᱷᱟᱱ ᱟᱹᱵᱤᱱ ᱟᱹᱞᱤᱧᱟᱜ ᱟᱹᱰᱤ ᱰᱷᱮᱨ ᱵᱞᱚᱜ ᱨᱮᱵᱤᱱ ᱧᱮᱞ ᱟᱠᱟᱜᱼᱟ, ᱟᱹᱞᱤᱧ ᱣᱤᱫᱟᱣᱩᱴ ᱢᱮᱠᱟᱯ ᱦᱮᱱᱟᱜ ᱞᱤᱧᱟ᱾ ᱟᱹᱰᱤ ᱠᱚᱢ ᱜᱮ ᱱᱟᱦᱟᱜ ᱵᱞᱚᱜᱥ ᱦᱮᱱᱟᱜᱼᱟ ᱡᱟᱦᱟᱸ ᱨᱮ ᱟᱹᱞᱤᱧ ᱢᱮᱠᱟᱯ ᱟᱠᱟᱱᱟᱞᱤᱧ᱾ ᱠᱷᱟᱥ ᱠᱟᱨ ᱡᱟᱵ ᱟᱹᱞᱤᱧ ᱞᱟᱭᱤᱵᱷ ᱦᱤᱡᱩᱜ ᱟᱹᱞᱤᱧ, ᱩᱱ ᱡᱚᱦᱚᱜ ᱢᱮᱠᱟᱯ ᱠᱚᱣᱟᱞᱤᱧ, ᱵᱟᱝᱠᱷᱟᱱ ᱚᱱᱟ ᱯᱨᱚᱛᱷᱚᱢ ᱫᱚ ᱟᱹᱞᱤᱧ ᱢᱮᱠᱟᱯ ᱛᱤᱥ ᱞᱮᱱᱟᱞᱤᱧ, ᱚᱱᱟ ᱦᱮᱥᱴᱮᱜ ᱠᱩᱞᱤ ᱠᱩᱯᱞᱤ ᱮᱯᱤᱥᱳᱰ ᱛᱟᱦᱮᱸ ᱞᱮᱱᱟ ᱪᱮ, ᱩᱱ ᱡᱚᱦᱚᱜ ᱟᱹᱞᱤᱧ ᱯᱨᱚᱛᱷᱚᱢ ᱫᱷᱟᱣ ᱢᱮᱠᱟᱯ ᱠᱟᱛᱮᱫ ᱵᱞᱚᱜ ᱞᱤᱧ ᱵᱮᱱᱟᱣ ᱠᱟᱜᱼᱟ, ᱵᱷᱤᱰᱤᱭᱳ ᱞᱤᱧ ᱵᱮᱱᱟᱣ ᱠᱟᱜᱼᱟ᱾ ᱵᱟᱠᱷᱟᱡ ᱤᱧ ᱫᱚ ᱢᱟᱱᱮ ᱢᱮᱠᱟᱯ ᱠᱤᱴ ᱫᱚ ᱛᱟᱹᱞᱤᱧ ᱱᱟᱦᱟᱜ ᱫᱩᱱᱤᱭᱟᱹ ᱵᱷᱟᱨ ᱠᱟ ᱦᱮᱱᱟᱜᱼᱟ, ᱦᱮᱸ ᱪᱮ? ᱟᱹᱰᱤ ᱰᱷᱮᱨ ᱠᱤᱨᱤᱧ ᱡᱟᱣᱨᱟ ᱟᱠᱟᱫ ᱞᱤᱧ, ᱵᱟᱹᱠᱤ ᱵᱟᱹᱞᱤᱧ ᱢᱮᱠᱟᱯᱚᱜᱼᱟ᱾ ᱱᱮᱠᱥᱴ ᱞᱟᱭᱤᱵᱷ ᱛᱤᱥ ᱦᱤᱡᱩᱜ ᱟᱢ? ᱞᱟᱹᱭ ᱟᱯᱮᱭᱟᱹᱧ ᱱᱟᱦᱟᱜ᱾ ᱠᱚᱢᱤᱭᱩᱱᱤᱴᱤ ᱯᱳᱥᱴ ᱠᱚ ᱱᱟᱦᱟᱜ ᱪᱮᱠ ᱟᱠᱟ ᱛᱟᱦᱮᱱ ᱯᱮ, ᱚᱸᱰᱮ ᱱᱟᱦᱟᱜ ᱟᱯᱰᱮᱴ ᱮᱢᱟᱞᱤᱧ᱾ ᱱᱤᱛᱚᱝ ᱫᱚ ᱮᱭᱥᱮ ᱜᱮ ᱦᱮᱡ ᱮᱱᱟᱹᱧ ᱞᱟᱭᱤᱵᱷ ᱫᱚ ᱱᱟᱦᱟᱜ᱾ ᱤᱭᱟᱹ ᱵᱟᱠᱷᱨᱟ ᱵᱟᱦᱟ ᱠᱟᱱ ᱫᱚ᱾ ᱮᱱᱠᱷᱟᱱᱤᱧ ᱢᱮᱱᱟ, ᱪᱚᱞᱚ ᱡᱚᱛᱚ ᱦᱚᱲ ᱤᱧ ᱨᱮᱱ ᱵᱷᱤᱭᱩᱣᱟᱨᱥ ᱠᱚ, ᱡᱟᱦᱟᱸᱭ ᱤᱧ ᱛᱤᱱᱟᱹᱜ ᱫᱩᱞᱟᱹᱲᱤᱧᱟ ᱠᱚ, ᱡᱟᱦᱟᱸᱭ ᱤᱧ ᱛᱤᱱᱟᱹᱜ ᱤᱧ ᱫᱩᱞᱟᱹᱲ ᱠᱚᱣᱟ, ᱩᱱᱠᱩ ᱡᱚᱛᱚ ᱥᱟᱹᱜᱩᱱ ᱵᱟᱦᱟ ᱵᱚᱸᱜᱟᱧ ᱣᱤᱥ ᱧᱚᱜ ᱠᱚᱣᱟ᱾ ᱦᱟᱭ ᱵᱤᱱᱤᱛᱟ᱾ ᱪᱮᱫ ᱮᱢᱚᱜ ᱟᱹᱧ? ᱟᱪᱪᱷᱟ, ᱴᱷᱤᱠ ᱜᱮᱭᱟ, ᱴᱷᱤᱠ ᱜᱮᱭᱟ ᱢᱤᱞᱤ᱾ Chhotu, I'm a vlogger. I'm a Santhali vlogger, Chhotu. ᱵᱟᱝᱜᱮ, ᱤᱧ ᱫᱚ ᱵᱟᱭ ᱢᱮᱠᱟᱯ ᱥᱟᱱᱟᱧᱟ, ᱤᱧ ᱫᱚ ᱟᱹᱰᱤ ᱟᱞᱥᱤ ᱜᱤᱭᱟᱹᱧ, ᱤᱧ ᱫᱚ ᱠᱤᱨᱤᱧ ᱜᱤᱧ ᱨᱟᱹᱥᱠᱟᱹᱜᱼᱟ, ᱢᱮᱠᱟᱯ ᱠᱚᱫᱚ ᱵᱟᱝᱟ᱾ ᱦᱟᱭ ᱨᱟᱫᱷᱤᱠᱟ, ᱟᱹᱰᱤ ᱟᱹᱰᱤ ᱥᱟᱨᱦᱟᱣ, ᱟᱹᱵᱤᱱ ᱦᱚᱸ ᱟᱹᱰᱤ ᱪᱮᱦᱨᱟ ᱧᱮᱞᱚᱜ ᱵᱤᱱ᱾ ᱵᱟᱹᱞᱤᱧ ᱧᱮᱞ ᱟᱠᱟᱫ ᱵᱤᱱᱟ, ᱞᱮᱠᱤᱱ ᱟᱹᱵᱤᱱ ᱟᱹᱰᱤ, ᱟᱨ ᱟᱯᱮ ᱪᱮᱫ ᱞᱟᱹᱜᱤᱫ ᱤᱱᱥᱴᱟᱜᱨᱟᱢ ᱨᱮ ᱤᱧ ᱜᱮ ᱵᱟᱯᱮ ᱯᱷᱚᱞᱳᱧᱟ? ᱤᱱᱥᱴᱟᱜᱨᱟᱢ ᱟᱜ ᱞᱤᱝᱠ ᱦᱮᱱᱟᱜᱼᱟ ᱰᱤᱥᱠᱨᱤᱯᱥᱚᱱ ᱨᱮ, ᱫᱩ ᱪᱟᱞᱟᱜ ᱯᱮ ᱚᱸᱰᱮ, ᱟᱨ ᱰᱤᱥᱠᱨᱤᱯᱥᱚᱱ ᱨᱮ ᱚᱱᱟ ᱞᱤᱝᱠ ᱦᱮᱱᱟᱜᱼᱟ, ᱚᱸᱰᱮ ᱠᱞᱤᱠ ᱜᱚᱫ ᱠᱟᱜ ᱯᱮ ᱟᱨ ᱟᱯᱮ ᱤᱧ ᱜᱮ ᱯᱷᱚᱞᱳ ᱫᱟᱲᱮᱭᱟᱹᱧᱟ ᱯᱮ, ᱟᱨ ᱚᱸᱰᱮ ᱟᱵᱚ ᱯᱟᱨᱥᱚᱱᱟᱞ ᱪᱤᱴ ᱪᱮᱴ ᱦᱚᱸ ᱫᱟᱲᱮᱭᱟᱜᱼᱟ ᱵᱚᱱ, ᱚᱸᱰᱮ ᱜᱟᱞᱢᱟᱨᱟᱣ ᱦᱚᱸᱵᱚᱱ ᱜᱟᱞᱢᱟᱨᱟᱣᱟ᱾ ᱤᱧ ᱨᱤᱯᱞᱟᱭ ᱦᱚᱸ ᱮᱢᱟᱹᱧ, ᱟᱹᱰᱤ ᱦᱚᱲ ᱥᱟᱶ ᱨᱚᱲ ᱜᱮᱭᱟᱞᱤᱧ ᱟᱨ ᱨᱤᱯᱞᱟᱭ ᱦᱚᱸ ᱮᱢᱟᱹᱧ᱾ ᱟᱯᱮ ᱤᱧ ᱠᱤ ᱤᱱᱥᱴᱟᱜᱨᱟᱢ ᱨᱮ ᱯᱷᱚᱞᱳ ᱫᱟᱲᱮᱭᱟᱹᱧᱟ ᱯᱮ, ᱤᱧ ᱥᱟᱶ ᱟᱨᱦᱚᱸ ᱨᱚᱲ ᱞᱟᱹᱜᱤᱫ᱾ ᱞᱟᱭᱤᱵᱷ ᱫᱚ ᱱᱟᱦᱟᱜ ᱛᱤᱥ ᱪᱚ ᱦᱤᱡᱩᱜ ᱠᱟᱹᱱᱟᱹᱧ᱾ ᱚᱠᱟᱨᱮ ᱧᱮᱞ ᱜᱚᱫ ᱠᱮᱫᱮᱭᱟᱢ? ᱚᱠᱚᱭ ᱚᱠᱟᱨᱮ ᱧᱮᱞ ᱜᱚᱫ? ᱟᱪᱪᱷᱟ, ᱟᱪᱪᱷᱟ, ᱥᱟᱹᱨᱤ ᱜᱮ ᱟᱢ ᱫᱚ᱾ ᱪᱟᱞᱟᱜ ᱢᱮ ᱫᱩ, ᱟᱢ ᱫᱚ ᱚᱯᱷᱞᱟᱭᱤᱱᱚᱜ ᱢᱮ᱾ ᱤᱧ ᱟᱥᱟᱭᱟᱹᱧ ᱟᱹᱵᱤᱱ ᱦᱚᱸ ᱟᱹᱰᱤ ᱪᱮᱦᱨᱟ ᱧᱮᱞᱚᱜ ᱠᱟᱱᱟ ᱵᱤᱱ᱾ ᱦᱟᱭ ᱦᱚᱯᱚᱱ, ᱦᱚᱯᱚᱱ ᱢᱩᱨᱢᱩ, ᱦᱟᱭ᱾ ᱜᱟᱭᱤᱥ, ᱟᱯᱮ ᱞᱩᱠᱷᱤ ᱫᱤ ᱞᱟᱭᱤᱵᱷ ᱦᱮᱡ ᱟᱠᱟᱱᱟᱭ, ᱛᱚ ᱟᱯᱮ ᱡᱟᱦᱟᱱᱟᱜ ᱜᱮ ᱠᱚᱥᱪᱮᱱ ᱠᱩᱞᱤ ᱥᱟᱱᱟᱭᱮᱫ ᱯᱮ, ᱟᱯᱮ ᱩᱱᱤ ᱜᱮ ᱠᱩᱞᱤ ᱫᱟᱲᱮᱭᱟᱭᱟ ᱯᱮ, ᱟᱯᱮ ᱡᱚᱵᱟᱵ ᱤᱧ ᱯᱟᱲᱦᱟᱣ ᱠᱟᱛᱮᱧ ᱟᱸᱡᱚᱢ ᱟᱯᱮᱭᱟ᱾ ᱱᱤᱛᱚᱜ ᱧᱮᱞ ᱢᱮ ᱱᱟᱜ, ᱫᱷᱟᱲᱟ ᱫᱷᱟᱲ ᱫᱷᱟᱲᱟ ᱫᱷᱟᱲ ᱢᱮᱥᱮᱡᱽ ᱦᱤᱡᱩᱜᱼᱟ᱾ ᱯᱤᱝᱠᱤ ᱫᱤ ᱫᱚ ᱵᱟᱠᱚ ᱠᱩᱥᱤᱭᱟᱭᱟ, ᱵᱟᱥ ᱞᱩᱠᱷᱤ ᱫᱤ ᱜᱮ᱾ ᱤᱧ ᱫᱚ ᱱᱮᱠᱥᱴ ᱴᱟᱭᱤᱢ ᱠᱷᱚᱱ ᱫᱚ ᱤᱧᱟᱹᱜ ᱵᱞᱚᱜ ᱨᱮ ᱵᱟᱹᱧ ᱟᱹᱜᱩᱭᱟ ᱞᱩᱠᱷᱤ ᱫᱤ ᱜᱮ᱾ ᱦᱟᱭ ᱵᱤᱱᱤᱛᱟ ᱵᱮᱥᱨᱟ, ᱦᱟᱭ᱾ ᱦᱟᱭ ᱯᱨᱚᱢᱤᱞᱟ᱾ ᱢᱚᱥᱢᱤ ᱦᱮᱢᱵᱨᱚᱢ, ᱦᱟᱭ᱾ मैडम, आप किस चीज़ का प्रिपरेशन करते हो? मैं बैंकिंग का प्रिपरेशन करती हूँ। Thank you Binita. ᱟᱥᱟᱧ ᱟᱹᱵᱤᱱ ᱦᱚᱸ ᱟᱹᱰᱤ ᱪᱚᱨᱚᱠ ᱜᱮ ᱧᱮᱞᱚᱜ ᱟᱹᱵᱤᱱ᱾ ᱟᱢᱟᱜ ᱦᱟᱭ ᱫᱚ ᱚᱠᱚᱭ ᱮᱠᱥᱯᱮᱠᱴ ᱮᱜᱼᱟ? ᱢᱟ ᱞᱟᱹᱭ ᱢᱮ᱾ ᱦᱚᱲ ᱢᱟ ᱟᱹᱰᱤ ᱜᱮᱯᱮ ᱧᱮᱞᱚᱜ ᱠᱟᱱᱟ, ᱵᱟᱹᱠᱤ ᱞᱟᱭᱤᱠ ᱢᱟ ᱠᱚᱢ ᱜᱮᱯᱮ ᱧᱮᱞᱚᱜ ᱠᱟᱱᱟ᱾ ᱟᱱᱞᱟᱭᱤᱠ ᱦᱚᱸ ᱯᱟᱞᱮ ᱟᱱᱞᱟᱭᱤᱠ ᱠᱟᱜᱼᱟ ᱯᱮ᱾ ᱤᱧ ᱢᱟ ᱟᱫᱷᱟ ᱦᱚᱲ ᱢᱟ ᱵᱟᱹᱧ ᱵᱩᱡᱷᱟᱹᱣ ᱠᱚᱣᱟ, ᱟᱯᱮ ᱫᱚ ᱤᱧᱟᱹᱜ ᱵᱷᱤᱰᱤᱭᱳ ᱵᱤᱱᱟᱹ ᱧᱮᱞ ᱠᱟᱛᱮ ᱯᱮ ᱟᱱᱞᱟᱭᱤᱠ ᱠᱟᱜᱼᱟ, ᱤᱧ ᱯᱮ ᱟᱹᱲᱤᱥᱟᱹᱧᱟ ᱡᱮ ᱥᱟᱹᱨᱤᱜᱮ ᱤᱧᱟᱹᱜ ᱵᱞᱚᱜᱥ ᱵᱟᱯᱮ ᱠᱩᱥᱤᱭᱟᱜᱼᱟ᱾ ᱪᱤᱠᱟᱹ ᱛᱮᱠᱤ ᱢᱚᱛᱞᱚᱵ ᱯᱨᱚᱛᱷᱚᱢ 10 ᱢᱤᱱᱤᱴ ᱨᱮᱜᱮ ᱤᱧᱟᱹᱜ ᱟᱱᱞᱟᱭᱤᱠ ᱦᱮᱡ ᱜᱚᱫᱚᱜᱼᱟ ᱥᱚᱸᱜᱮ᱾ ᱧᱮᱞ ᱯᱮ, ᱱᱚᱣᱟ ᱫᱚ ᱵᱞᱚᱜᱤᱝ ᱪᱮᱱᱮᱞ ᱠᱟᱱᱟ, ᱴᱷᱤᱠ ᱜᱮᱭᱟ᱾ ᱟᱨ ᱵᱞᱚᱜᱤᱝ ᱨᱮᱫᱚ ᱟᱢ ᱪᱮᱫ ᱠᱚ ᱫᱮᱠᱷᱟᱣ ᱵᱟᱲᱟᱭᱟᱢ? ᱚᱯᱷᱠᱳᱨᱥ ᱟᱢᱟᱜ ᱡᱟᱦᱟᱸ ᱰᱮᱞᱤ ᱞᱟᱭᱤᱯᱷ ᱦᱮᱱᱟᱜᱼᱟ, ᱚᱱᱟ ᱜᱮ ᱫᱮᱠᱷᱟᱣ ᱵᱟᱲᱟᱭᱟᱢ᱾ ᱟᱨ ᱟᱵᱚ ᱥᱟᱱᱛᱟᱲ ᱨᱮᱫᱚ ᱪᱮᱫ ᱦᱮᱱᱟᱜᱼᱟ ᱟᱵᱚᱣᱟᱜ ᱰᱮᱞᱤ ᱞᱟᱭᱤᱯᱷ ᱫᱚ ᱱᱟᱦᱟᱜ? ᱴᱷᱤᱠ ᱜᱮᱭᱟ, ᱛᱚ ᱚᱱᱟ ᱠᱚᱜᱮ ᱟᱹᱞᱤᱧ ᱫᱮᱠᱷᱟᱣ ᱟᱹᱞᱤᱧ᱾ ᱟᱨ ᱡᱟᱹᱨᱩᱨᱤ ᱵᱟᱝᱟ ᱠᱤ ᱵᱞᱚᱜᱤᱝ ᱨᱮ ᱡᱟᱦᱟᱱᱟᱜ ᱥᱤᱠᱪᱷᱟ ᱧᱟᱢ ᱟᱯᱮ᱾ ᱵᱞᱚᱜᱤᱝ ᱫᱚ ᱵᱟᱥ ᱮᱱᱴᱟᱨᱴᱮᱱᱢᱮᱱᱴ ᱞᱟᱹᱜᱤᱫ ᱜᱮ ᱠᱟᱱᱟ, ᱠᱤ ᱟᱵᱚ ᱥᱟᱱᱛᱟᱲ ᱦᱚᱲ ᱠᱚᱣᱟᱜ ᱪᱮᱫ ᱞᱮᱠᱟ ᱞᱟᱭᱤᱯᱷ ᱥᱴᱟᱭᱤᱞ ᱠᱟᱱᱟ ᱛᱟᱵᱚᱱ, ᱦᱮᱸ ᱪᱮ? ᱨᱟᱵᱟᱝ ᱠᱟᱱᱟ ᱡᱟᱦᱟᱸ ᱛᱤᱥ᱾ ᱵᱟᱝᱜᱮ, ᱤᱧ ᱟᱥᱟᱢ ᱵᱟᱹᱧ ᱪᱟᱞᱟᱣ ᱠᱟᱱᱟ᱾ ᱟᱥᱟᱢ ᱵᱟᱹᱧ ᱪᱟᱞᱟᱣ ᱠᱟᱱᱟ᱾ ᱤᱧ ᱚᱠᱟ ᱪᱟᱞᱟᱣ ᱠᱟᱹᱱᱟᱹᱧ? ᱥᱴᱮᱴ ᱠᱳᱞᱠᱟᱛᱟ ᱪᱟᱞᱟᱣ ᱠᱟᱹᱱᱟᱹᱧ, ᱩᱲᱤᱥᱥᱟ ᱪᱟᱞᱟᱣ ᱠᱟᱹᱱᱟᱹᱧ, ᱟᱨ ᱪᱷᱚᱛᱤᱥᱜᱚᱲ ᱪᱟᱞᱟᱣ ᱠᱟᱹᱱᱟᱹᱧ, ᱟᱨ ᱚᱠᱟ ᱪᱟᱞᱟᱣ ᱠᱟᱹᱱᱟᱹᱧ? ᱟᱨ ᱡᱷᱟᱲᱠᱷᱚᱸᱰ ᱨᱮᱜᱮ ᱦᱤᱱᱟᱹᱧᱟ᱾ ᱟᱨ ᱦᱩᱰᱤᱧ ᱡᱚᱦᱚᱜ ᱫᱚ ᱫᱟᱬᱟ ᱟᱠᱟᱫᱟᱹᱧ, ᱪᱤᱠᱟᱹᱛᱮ ᱠᱤ ᱤᱧᱟᱹᱜ ᱵᱟᱵᱟ ᱟᱨᱢᱤ ᱨᱮ ᱛᱟᱦᱮᱸ ᱞᱮᱱᱟᱭ ᱛᱟᱦᱮᱸᱫ, ᱮᱱᱠᱷᱟᱱ ᱦᱩᱰᱤᱧ ᱡᱚᱦᱚᱜ ᱫᱚ ᱱᱟᱦᱟᱜ ᱫᱟᱬᱟ ᱟᱠᱟᱫᱟᱹᱧ ᱫᱤᱞᱞᱤ, ᱪᱚᱱᱰᱤᱜᱚᱲ, ᱩᱛᱛᱚᱨ ᱯᱨᱚᱫᱮᱥ᱾ ᱯᱨᱚᱛᱷᱚᱢ ᱫᱷᱟᱣ ᱫᱚ ᱤᱧᱟᱹᱜ, ᱢᱟᱱᱮ, ᱯᱨᱚᱛᱷᱚᱢ ᱠᱟᱛᱷᱟ ᱫᱚ ᱱᱤᱭᱟᱹ ᱡᱮ ᱤᱧᱟᱹᱜ ᱡᱚᱱᱢᱚ ᱫᱚ ᱡᱷᱟᱸᱥᱤ ᱨᱮ ᱦᱩᱭ ᱞᱮᱱᱟ ᱛᱟᱦᱮᱸᱫ, ᱡᱟᱦᱟᱸ ᱩᱛᱛᱚᱨ ᱯᱨᱚᱫᱮᱥ ᱨᱮ ᱦᱮᱱᱟᱜᱼᱟ᱾ ᱟᱨᱢᱤ ᱦᱚᱥᱯᱤᱴᱟᱞ ᱨᱮ ᱦᱩᱭ ᱞᱮᱱᱟᱹᱧ ᱛᱟᱦᱮᱸᱫ᱾ ᱦᱳᱭ, ᱟᱥᱟᱢ ᱤᱧ ᱟᱹᱰᱤ ᱪᱟᱞᱟᱜ ᱥᱟᱱᱟ ᱟᱠᱟᱫᱤᱧᱟ, ᱦᱤᱡᱩᱜ ᱜᱤᱭᱟᱹᱧ ᱱᱟᱦᱟᱜ ᱟᱨ ᱟᱯᱮ ᱠᱷᱚᱵᱚᱨ ᱟᱯᱮᱭᱟᱹᱧ ᱱᱟᱦᱟᱜ᱾ ᱤᱧ ᱫᱚ ᱠᱷᱟᱛᱨᱚ ᱠᱮ ᱠᱷᱤᱞᱟᱲᱤ ᱦᱚᱸ ᱧᱮᱞᱟᱹᱧ᱾ 9 ᱥᱟᱰᱮ ᱠᱟᱱᱟ ᱱᱟᱦᱟᱜ, 9 ᱥᱟᱰᱮ ᱞᱟᱹᱜᱤᱫ᱾ ᱱᱟᱜᱤᱱ ᱫᱚ ᱪᱚᱞᱚ ᱤᱭᱟᱹ ᱫᱟᱲᱮᱭᱟᱜ ᱟᱹᱧ, ᱦᱮᱸ ᱪᱮ? ᱪᱤᱠᱟ, ᱢᱚᱛᱞᱚᱵ, ᱢᱤᱥ ᱫᱟᱲᱮᱭᱟᱜ ᱟᱹᱧ, ᱞᱮᱠᱤᱱ ᱠᱷᱟᱛᱨᱚ ᱠᱮ ᱠᱷᱤᱞᱟᱲᱤ ᱫᱚ ᱱᱟᱦᱟᱜ ᱵᱟᱹᱧ ᱢᱤᱥ ᱫᱟᱲᱮᱭᱟᱜᱼᱟ, ᱦᱮᱸ ᱪᱮ? ᱱᱟᱜᱤᱱ ᱫᱚ ᱤᱧ ᱫᱚ ᱵᱳᱨᱤᱝ ᱤᱧ ᱵᱩᱡᱷᱟᱹᱣᱮᱜᱼᱟ ᱱᱮᱛᱟᱨ ᱫᱚ᱾ ᱦᱮᱞᱳ ᱥᱚᱵᱤᱛᱟ ᱠᱤᱥᱠᱩ, ᱦᱟᱭ᱾ ᱥᱟᱱᱛᱟᱞᱤ ᱨᱳᱥᱴ, ᱡᱚᱦᱟᱨ ᱜᱮ᱾ ᱴᱷᱤᱠ ᱜᱮᱭᱟ, ᱵᱟᱨᱤᱯᱟᱫᱟ ᱦᱤᱡᱩᱜ ᱟᱹᱞᱤᱧ᱾ ᱮᱠᱪᱩᱭᱮᱞᱤ ᱚᱱᱛᱮ ᱨᱮ ᱯᱮᱲᱟ ᱛᱟᱞᱮ ᱵᱟᱹᱱᱩᱜ ᱠᱚᱣᱟ, ᱮᱱᱠᱷᱟᱱ ᱪᱮᱫ ᱞᱮᱠᱟᱧ ᱪᱟᱞᱟᱜᱼᱟ? ᱚᱠᱟᱨᱤᱧ ᱛᱟᱦᱮᱱᱟ? ᱟᱞᱮ ᱯᱮᱲᱟ ᱜᱮ ᱛᱟᱞᱮ ᱵᱟᱹᱱᱩᱜ ᱠᱚᱣᱟ ᱚᱱᱠᱟ ᱡᱷᱟᱹᱞ ᱡᱷᱟᱹᱞ ᱨᱮ, ᱡᱚᱛᱚ ᱦᱚᱲ ᱱᱚᱰᱮ ᱡᱟᱢᱥᱮᱫᱽᱯᱩᱨ ᱨᱮᱜᱮ᱾ ᱤᱧ ᱫᱚ ᱮᱱᱴᱟᱨᱴᱮᱱᱢᱮᱱᱴ ᱞᱟᱹᱜᱤᱫ ᱜᱤᱧ ᱧᱮᱞᱟᱹᱧ ᱥᱤᱨᱤᱭᱟᱞ ᱠᱚᱫᱚ, ᱥᱤᱠᱪᱷᱟ ᱦᱟᱛᱟᱣ ᱞᱟᱹᱜᱤᱫ ᱫᱚ ᱵᱟᱝᱟ᱾ ᱟᱯᱮ ᱫᱚ ᱯᱷᱟᱞᱛᱩ ᱯᱷᱟᱞᱛᱩ ᱣᱮᱵ ᱥᱤᱨᱤᱡ ᱧᱮᱞ ᱯᱮ, ᱚᱱᱟ ᱫᱚ ᱴᱷᱤᱠ ᱜᱮᱭᱟ᱾ ᱪᱷᱳᱴᱩ, I don't work. ᱴᱷᱤᱠ ᱜᱮᱭᱟ ᱜᱟᱭᱤᱥ, ᱛᱚᱵᱮ ᱱᱤᱛᱚᱝ ᱫᱚ ᱤᱧ ᱫᱚ ᱪᱟᱞᱟᱜ ᱠᱟᱹᱱᱟᱹᱧ᱾ ᱟᱥᱟᱭᱟᱹᱧ ᱞᱚᱜᱚᱱ ᱟᱨᱦᱚᱸ ᱵᱚᱱ ᱧᱟᱯᱟᱢᱟ, ᱦᱮᱸ ᱪᱮ? ᱟᱨ ᱟᱹᱲᱤᱥ ᱠᱚᱜ ᱯᱮ ᱱᱤᱛᱚᱝ ᱫᱚ, ᱦᱮᱸ ᱪᱮ? ᱟᱨ ᱞᱟᱭᱤᱠ ᱛᱟᱨᱟ ᱠᱟᱜ ᱯᱮ᱾ ᱪᱚᱞᱚ, ᱡᱚᱛᱚ ᱦᱚᱲ ᱜᱮ ᱥᱟᱹᱜᱩᱱ ᱡᱚᱦᱟᱨ᱾ ᱟᱨ ᱛᱮᱦᱮᱧᱟᱜ ᱵᱞᱚᱜ, ᱵᱞᱚᱜ ᱫᱚ ᱵᱟᱝᱟ, ᱞᱟᱭᱤᱵᱷ ᱥᱮᱥᱚᱱ ᱱᱚᱰᱮ ᱜᱮ ᱢᱩᱪᱟᱹᱫᱮᱜ ᱟᱹᱧ᱾ ᱟᱨ ᱟᱨᱦᱚᱸ ᱱᱟᱜ, ᱴᱷᱤᱠ ᱜᱮᱭᱟ, 10-11 ᱛᱟᱹᱨᱤᱠᱷ ᱱᱟᱦᱟᱜ ᱞᱟᱭᱤᱵᱷ ᱦᱤᱡᱩᱜ ᱟᱹᱧ, ᱦᱮᱸ ᱪᱮ? ᱞᱟᱹᱭ ᱟᱯᱮᱭᱟᱹᱧ ᱱᱟᱜ ᱠᱚᱢᱤᱭᱩᱱᱤᱴᱤ ᱯᱳᱥᱴ ᱨᱮ, ᱦᱮᱸ ᱪᱮ? ᱱᱤᱝᱠᱟᱹ ᱜᱮ ᱱᱟᱦᱟᱜ ᱟᱹᱭᱩᱵ ᱵᱮᱲᱟ, ᱟᱹᱭᱩᱵ ᱵᱮᱲᱟ ᱵᱟᱝᱠᱷᱟᱱ ᱫᱤᱱ ᱵᱮᱲᱟ ᱱᱟᱦᱟᱜ ᱦᱤᱡᱩᱜ ᱟᱹᱧ᱾ ᱟᱨ ᱦᱮᱡ ᱜᱚᱫᱚᱜ ᱯᱮ ᱱᱟᱦᱟᱜ, ᱦᱮᱸ ᱪᱮ? ᱵᱟᱦᱟ ᱵᱚᱸᱜᱟ ᱵᱞᱚᱜ ᱫᱚ ᱱᱟᱦᱟᱜ ᱥᱚᱸᱜᱮ ᱜᱮ ᱦᱤᱡᱩᱜᱼᱟ, ᱦᱤᱡᱩᱜᱼᱟ ᱱᱟᱦᱟᱜ, 5-6 ᱛᱟᱹᱨᱤᱠᱷ ᱛᱮ ᱦᱤᱡᱩᱜᱼᱟ᱾ ᱤᱱᱥᱴᱟᱜᱨᱟᱢ ᱨᱮ ᱢᱮᱥᱮᱡᱽ ᱟᱹᱧ ᱯᱮ᱾ ᱪᱚᱞᱚ, ᱤᱧ ᱫᱚ ᱱᱤᱛᱚᱝ ᱫᱚ ᱪᱟᱞᱟᱜ ᱠᱟᱹᱱᱟᱹᱧ, ᱟᱞᱚ ᱦᱟᱯᱮ ᱦᱟᱯᱮ ᱢᱮᱱ ᱯᱮ᱾ ᱪᱚᱞᱚ, ᱪᱚᱞᱚ, ᱴᱷᱤᱠ ᱜᱮᱭᱟ ᱛᱚᱵᱮ, ᱵᱟᱭ ᱡᱚᱛᱚ ᱠᱚ᱾ ᱟᱨ ᱥᱟᱹᱜᱩᱱ ᱧᱤᱫᱟᱹ᱾ ᱟᱨ ᱢᱟ ᱟᱨ ᱢᱤᱫ ᱫᱷᱟᱣ ᱡᱚᱛᱚ ᱦᱚᱲᱟᱜ ᱵᱟᱦᱟ ᱥᱟᱹᱜᱩᱱ ᱠᱚᱜ ᱢᱟ, ᱡᱟᱦᱟᱸᱭᱟᱜ ᱵᱟᱦᱟ ᱦᱩᱭᱱᱟ ᱩᱱᱠᱩᱣᱟᱜ ᱦᱚᱸ ᱥᱟᱹᱜᱩᱱ ᱮᱱᱟ ᱯᱟᱞᱮ, ᱟᱨ ᱡᱟᱦᱟᱸᱭ ᱦᱤᱡᱩᱜ ᱞᱟᱹᱜᱤᱫ ᱱᱟᱦᱟᱜ ᱵᱟᱦᱟ, ᱩᱱᱠᱩ ᱞᱟᱹᱜᱤᱫ ᱦᱚᱸ ᱥᱟᱹᱜᱩᱱ ᱠᱚᱜ ᱢᱟ᱾ ᱡᱚᱛᱚ ᱦᱚᱲ ᱵᱮᱥ ᱛᱮ ᱛᱟᱦᱮᱱ ᱢᱟᱵᱚᱱ ᱟᱨ ᱟᱞᱚᱵᱚᱱ ᱦᱤᱸᱥᱟᱹ ᱥᱩᱭᱩᱜ ᱢᱟ᱾ ᱢᱟ ᱛᱚᱵᱮ ᱡᱚᱦᱟᱨ ᱜᱮ ᱟᱨ bye, good night, take care, ᱥᱟᱹᱜᱩᱱ ᱧᱤᱫᱟᱹ᱾